ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱠᱟᱛᱷᱟ ᱞᱟᱹᱜᱤᱫ ᱡᱟᱦᱟᱸ ᱫᱚ ᱡᱤᱞᱤᱧ ᱰᱟᱦᱟᱨ ᱠᱚ ᱪᱟᱞᱟᱜᱼᱟ ᱥᱮ ᱡᱟᱦᱟᱸ ᱵᱷᱟᱸᱰᱟᱱ ᱨᱮᱱᱟᱜ ᱠᱟᱹᱢᱤ ᱦᱚᱨᱟ, ᱚᱱᱟ ᱠᱚ ᱤᱫᱤ ᱠᱟᱛᱮ ᱛᱮᱦᱮᱧ ᱵᱚᱱ ᱠᱟᱛᱷᱟ ᱞᱟᱹᱜᱤᱫ᱾ ᱟᱨ ᱛᱮᱦᱮᱧ ᱟᱵᱚ ᱥᱟᱶᱛᱮ ᱢᱮᱱᱟᱭᱟ ᱡᱟᱦᱟᱸ ᱫᱚ ᱥᱟᱹᱨᱤ ᱫᱷᱚᱨᱚᱢ ᱨᱤᱱᱤᱡ ᱜᱩᱨᱩ ᱵᱟᱵᱟ ᱥᱚᱢᱟᱭ ᱠᱤᱥᱠᱩ, ᱛᱮᱦᱮᱧ ᱟᱵᱚ ᱥᱟᱶᱛᱮ ᱢᱮᱱᱟᱭᱟ, ᱱᱚᱣᱟ ᱥᱟᱛᱟᱢ ᱠᱚ ᱤᱫᱤ ᱠᱟᱛᱮ ᱵᱚᱱ ᱠᱟᱛᱷᱟᱜᱼᱟ᱾ ᱜᱩᱨᱩ ᱵᱟᱵᱟ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱮᱠᱟᱞ᱾ ᱜᱩᱨᱩ ᱵᱟᱵᱟ, ᱦᱚᱸᱜᱼᱚᱭ ᱡᱟᱦᱟᱸ ᱞᱮᱠᱟ ᱦᱟᱸᱜ ᱡᱤᱞᱤᱧ ᱰᱟᱦᱟᱨ ᱠᱚ ᱪᱟᱞᱟᱜᱼᱟ, ᱚᱱᱟ ᱞᱟᱦᱟᱨᱮ, ᱚᱱᱟ ᱥᱟᱶᱛᱮ ᱦᱟᱸᱜ ᱡᱟᱦᱟᱸ ᱵᱷᱟᱸᱰᱟᱱ ᱠᱚ ᱠᱟᱹᱢᱤᱭᱟ, ᱮᱱᱠᱷᱟᱱ ᱚᱱᱟ ᱤᱫᱤ ᱠᱟᱛᱮ ᱛᱮᱦᱮᱧ ᱵᱚᱱ ᱠᱟᱛᱷᱟᱜᱼᱟ᱾ ᱮᱱᱠᱷᱟᱱ ᱮᱦᱚᱵ ᱠᱷᱚᱱᱟᱜ ᱡᱩᱫᱤᱢ ᱞᱟᱹᱭ ᱠᱮᱭᱟᱢ ᱡᱮ ᱜᱤᱨᱟᱹ ᱛᱚᱞ ᱠᱷᱚᱱᱟᱜ, ᱦᱚᱸᱜᱼᱚᱭ ᱡᱟᱦᱟᱸ ᱞᱮᱠᱟ ᱵᱷᱟᱸᱰᱟᱱ ᱜᱤᱨᱟᱹ ᱠᱚ ᱛᱚᱞᱟ, ᱚᱱᱟ ᱫᱚ ᱦᱟᱸᱜ ᱚᱠᱟ ᱞᱮᱠᱟ ᱠᱚ ᱛᱚᱞᱟ? ᱡᱚᱦᱟᱨ ᱜᱚᱸᱥᱟᱭ ᱢᱟᱨᱟᱝ ᱵᱩᱨᱩ᱾ ᱫᱮᱥ ᱫᱤᱥᱚᱢ ᱨᱮᱱ ᱤᱧ ᱨᱮᱱ ᱮᱸᱜᱟᱧ ᱛᱟᱠᱚ, ᱟᱠᱚ ᱟᱯᱩᱧ ᱛᱟᱠᱚ, ᱥᱟᱱᱟᱢ ᱦᱚᱲ ᱴᱷᱮᱱ ᱜᱮ ᱤᱧᱟᱹᱜ ᱥᱟᱹᱨᱤ ᱫᱷᱚᱨᱚᱢ ᱢᱟᱱᱚᱛ ᱡᱚᱦᱟᱨ᱾ ᱱᱟᱣᱟ ᱥᱮᱨᱢᱟ ᱨᱮᱱᱟᱜ, ᱱᱟᱣᱟ ᱥᱟᱞᱮ ᱨᱮᱱᱟᱜ ᱯᱳᱭᱞᱳ ᱢᱟᱜᱽ ᱨᱮᱱᱟᱜ ᱥᱟᱹᱜᱩᱱ ᱡᱚᱦᱟᱨ ᱪᱟᱞ ᱠᱟᱛᱮ, ᱵᱷᱟᱸᱰᱟᱱ ᱤᱫᱤ ᱠᱟᱛᱮ ᱢᱤᱫ ᱵᱟᱨ ᱠᱟᱛᱷᱟ ᱜᱟᱞᱢᱟᱨᱟᱣ ᱨᱮᱱᱟᱜ ᱠᱟᱛᱷᱟ, ᱨᱚᱯᱚᱲ ᱨᱮᱱᱟᱜ ᱞᱟᱹᱭᱫᱟ, ᱨᱚᱯᱚᱲ ᱦᱩᱭᱩᱜᱼᱟ ᱦᱟᱸᱜ᱾ ᱠᱟᱛᱷᱟ ᱦᱩᱭᱩᱜ ᱠᱟᱱᱟ, ᱱᱚᱜᱼᱚᱭ ᱡᱮ ᱵᱷᱟᱸᱰᱟᱱ ᱨᱮᱱᱟᱜ ᱜᱤᱨᱟᱹ ᱛᱚᱞ, ᱚᱱᱟ ᱠᱟᱛᱷᱟ ᱫᱚ ᱞᱟᱹᱭ ᱠᱚᱨᱛᱮ ᱜᱮᱞᱮ ᱱᱚᱣᱟ ᱨᱮᱱᱟᱜ ᱠᱟᱛᱷᱟ, ᱠᱟᱹᱢᱤ ᱦᱚᱨᱟ ᱨᱮᱱᱟᱜ ᱠᱟᱛᱷᱟ ᱟᱨᱠᱤ ᱞᱟᱦᱟᱨᱮ ᱟᱵᱚ ᱜᱚᱡ ᱜᱩᱨ ᱚᱠᱟ ᱞᱮᱠᱟᱛᱮ ᱜᱤᱨᱟᱹ ᱛᱚᱞ ᱯᱚᱨᱡᱟᱭ ᱨᱮ ᱦᱮᱡ ᱮᱱᱟ, ᱱᱚᱣᱟ ᱠᱟᱛᱷᱟ ᱢᱤᱫ ᱵᱟᱨ ᱛᱷᱩᱛᱤᱭᱟᱜ ᱫᱚᱨᱠᱟᱨ ᱠᱟᱱᱟ᱾ ᱠᱟᱛᱷᱟ ᱠᱟᱱᱟ, ᱢᱤᱫᱴᱟᱝ ᱦᱚᱲᱮ ᱜᱚᱡ ᱮᱱᱟ, ᱦᱮᱸ, ᱜᱚᱡ ᱞᱮᱱᱠᱷᱟᱱ ᱜᱮ ᱛᱚ ᱟᱨ ᱵᱟᱵᱚᱱ ᱵᱷᱟᱸᱰᱟᱱᱮᱭᱟ, ᱚᱱᱟ ᱨᱮᱱᱟᱜ ᱟᱨᱚ ᱠᱟᱹᱢᱤ ᱦᱚᱨᱟ ᱢᱮᱱᱟᱜᱼᱟ᱾ ᱦᱮᱸ᱾ ᱛᱚ ᱢᱤᱫᱴᱟᱝ ᱦᱚᱲᱮ ᱜᱚᱡ ᱮᱱ ᱠᱷᱟᱱ ᱫᱚ ᱱᱩᱭ ᱫᱚ ᱚᱲᱟᱜ ᱨᱮᱱ ᱦᱚᱲ ᱚᱲᱟᱜ ᱠᱷᱚᱱᱟᱜ ᱨᱟᱪᱟ ᱛᱚᱠ ᱠᱚ ᱩᱰᱩᱠᱮᱭᱟ᱾ ᱨᱟᱪᱟ ᱨᱮ ᱫᱚᱠᱠᱷᱤᱱ ᱥᱮᱫ ᱵᱚᱦᱚᱜ ᱠᱟᱛᱮ ᱠᱚ ᱫᱚᱦᱚᱭᱮᱭᱟ᱾ ᱚᱸᱰᱮ ᱚᱲᱟᱜ ᱨᱮᱱ ᱡᱟᱦᱟᱸᱭ ᱦᱚᱲ ᱠᱚ ᱢᱮᱱᱟᱜ ᱠᱚ, ᱱᱩᱠᱩ ᱥᱟᱱᱟᱢ ᱦᱚᱲᱛᱮ ᱩᱱᱠᱩ ᱥᱩᱱᱩᱢ ᱥᱟᱥᱟᱝ ᱠᱚ ᱚᱡᱚᱜ ᱟᱭᱟ, ᱢᱚᱞᱚᱝ ᱨᱮᱜᱮ ᱰᱷᱮᱨ ᱠᱚ ᱚᱡᱚᱜ ᱟᱭᱟ, ᱟᱨᱚ ᱚᱲᱟᱜ ᱦᱚᱲ ᱫᱚ ᱦᱚᱲᱢᱚ ᱨᱮᱦᱚᱸ ᱠᱚ ᱚᱡᱚᱜ ᱟᱭᱟ᱾ ᱚᱸᱰᱮ ᱠᱷᱚᱱᱟᱜ ᱱᱩᱠᱩ ᱚᱲᱟᱜ ᱨᱮᱱ ᱡᱟᱦᱟᱸᱭ ᱱᱤᱡᱮᱨ ᱨᱮᱱ ᱦᱚᱯᱚᱱ ᱢᱮᱱᱟᱜ ᱠᱚᱫᱚ, ᱦᱚᱯᱚᱱ ᱥᱟᱹᱜᱟᱹᱭ ᱨᱮᱱ ᱦᱚᱲ, ᱚᱲᱟᱜ ᱨᱮᱱ ᱜᱤᱫᱽᱨᱟᱹ, ᱱᱩᱠᱩ ᱥᱮ ᱡᱟᱶᱟᱭ ᱠᱚ, ᱱᱩᱠᱩ ᱚᱲᱟᱜ ᱨᱮᱱ ᱠᱷᱚᱱ ᱜᱚᱜ ᱠᱟᱛᱮ ᱫᱚ ᱵᱟᱹᱴᱤ ᱛᱮᱠᱚ ᱜᱚᱜ ᱤᱫᱤᱭᱮᱭᱟ᱾ ᱟᱹᱜᱩᱱ ᱵᱟᱵᱟ ᱚᱲᱟᱜ ᱠᱷᱚᱱ ᱢᱤᱫᱴᱟᱝ ᱥᱤᱢ ᱵᱩᱥᱟᱹᱜ ᱮ ᱥᱟᱵ ᱛᱚᱨᱟᱭᱮᱭᱟ ᱟᱨ ᱚᱱᱟ ᱥᱟᱶᱛᱮ ᱚᱲᱟᱜ ᱨᱮᱱᱟᱜ ᱛᱟᱨᱟ ᱪᱟᱞ ᱵᱚᱡ ᱤᱫᱤ ᱠᱟᱛᱮ, ᱱᱚᱣᱟ ᱨᱮᱱᱟᱜ ᱚᱱᱟ ᱥᱮᱸᱜᱮᱞ ᱠᱚ ᱤᱫᱤᱭᱟ, ᱵᱩᱸᱫᱤ ᱛᱮ ᱥᱮᱸᱜᱮᱞ ᱚᱲᱟᱜ ᱠᱷᱚᱱᱟᱜ ᱠᱚ ᱤᱫᱤᱭᱟ᱾ ᱤᱫᱤ ᱠᱟᱛᱮ ᱫᱚ ᱵᱟᱹᱴᱤ ᱠᱚ ᱪᱟᱞᱟᱣ ᱮᱱᱟ, ᱫᱚ ᱵᱟᱹᱴᱤ ᱨᱮ ᱫᱚᱠᱠᱷᱤᱱ ᱥᱮᱫ ᱵᱚᱦᱚᱜ ᱠᱟᱛᱮ ᱠᱚ ᱫᱚᱦᱚᱭᱮᱭᱟ᱾ ᱯᱮ ᱫᱷᱟᱣ ᱟᱹᱪᱩᱨ ᱠᱟᱛᱮ ᱠᱚ ᱫᱚᱦᱚᱭᱟ, ᱛᱤᱱ ᱫᱷᱟᱣ ᱠᱚ ᱟᱹᱪᱩᱨᱮᱭᱟ, ᱩᱱ ᱫᱷᱟᱣ ᱜᱮ ᱦᱚᱨᱤ ᱵᱚᱞ ᱠᱟᱛᱷᱟ ᱠᱚ ᱞᱟᱹᱭᱟ᱾ ᱦᱚᱨᱤ ᱵᱚᱞ ᱢᱟᱱᱮ ᱴᱷᱟᱹᱠᱩᱨ ᱫᱟᱲᱮ ᱠᱚ ᱠᱚᱭᱮᱭᱟ᱾ ᱚᱸᱰᱮ ᱠᱷᱚᱱᱟᱜ ᱢᱟᱹᱡᱷᱤ ᱦᱟᱲᱟᱢ ᱨᱮᱱ ᱟᱹᱛᱩ ᱢᱚᱬᱮ ᱦᱚᱲ ᱡᱟᱦᱟᱸᱭ ᱢᱮᱱᱟᱜ ᱠᱚᱫᱚ, ᱱᱩᱠᱩ ᱩᱱᱤ ᱚᱸᱰᱮ ᱢᱩᱪᱟᱹᱫ ᱠᱚ ᱡᱟᱸᱜᱟ ᱫᱟᱜᱮᱭᱟ, ᱡᱟᱸᱜᱟ ᱫᱟᱜ ᱠᱟᱛᱮ ᱚᱲᱟᱜ ᱦᱚᱲ ᱠᱚ ᱵᱤᱫᱟᱹᱭᱮᱭᱟ ᱠᱚ, ᱟᱭᱳ ᱦᱚᱲ ᱠᱚᱫᱚ ᱚᱸᱰᱮ ᱠᱷᱚᱱ ᱵᱤᱫᱟᱹᱭ ᱠᱟᱛᱮ ᱠᱚ ᱨᱩᱣᱟᱹᱲᱟ᱾ ᱥᱟᱥᱟᱝ ᱫᱟᱜ ᱛᱮ ᱡᱟᱸᱜᱟ ᱠᱚ ᱟᱹᱨᱩᱵ ᱛᱟᱭᱟ ᱟᱨ ᱩᱱᱤ ᱟᱠᱚ ᱡᱟᱸᱜᱟ ᱨᱮ ᱜᱚᱱ ᱠᱚᱫᱚ ᱜᱚᱰ ᱡᱚᱦᱟᱨ ᱠᱟᱛᱮ ᱠᱚ ᱵᱤᱫᱟᱹᱭᱟ᱾ ᱚᱸᱰᱮ ᱯᱮ ᱫᱷᱟᱣ ᱟᱹᱪᱩᱨ ᱠᱟᱛᱮ ᱟᱹᱛᱩ ᱨᱮᱱ ᱦᱚᱲ, ᱢᱟᱹᱡᱷᱤ ᱵᱟᱵᱟ ᱨᱮᱱ ᱡᱟᱦᱟᱸᱭ ᱦᱚᱲ, ᱩᱱᱤ ᱥᱟᱵ ᱠᱟᱛᱮ ᱯᱮ ᱫᱷᱟᱣ ᱫᱟᱹᱵᱟᱹᱴᱤ ᱨᱮᱠᱚ ᱟᱹᱪᱩᱨᱮᱭᱟ᱾ ᱡᱟᱦᱟᱸ ᱞᱮᱠᱟᱛᱮ ᱱᱟᱦᱮᱞ ᱟᱹᱪᱩᱨᱚᱜᱼᱟ, ᱡᱟᱦᱟᱸ ᱞᱮᱠᱟᱛᱮ ᱫᱷᱟᱹᱨᱛᱤ ᱟᱹᱪᱩᱨᱚᱜ ᱠᱟᱱᱟ, ᱡᱟᱦᱟᱸ ᱞᱮᱠᱟᱛᱮ ᱵᱚᱱ ᱮᱱᱮᱡ ᱟᱹᱪᱩᱨᱟ, ᱚᱱᱠᱟᱱᱟᱜ ᱟᱨ ᱵᱮᱲᱦᱟᱭ ᱛᱮ ᱤᱫᱤ ᱠᱟᱛᱮ ᱥᱚᱡᱷᱮ ᱢᱟᱴ ᱜᱷᱟᱹᱴᱤ ᱠᱚ ᱤᱫᱤᱭᱮᱭᱟ᱾ ᱱᱚᱣᱟ ᱡᱮ ᱢᱤᱫᱴᱟᱝ ᱠᱟᱹᱢᱤ ᱦᱚᱨᱟ ᱦᱩᱭᱱᱟ, ᱢᱟᱴ ᱜᱷᱟᱹᱴᱤ ᱨᱮ ᱫᱟᱦᱚᱱ ᱦᱩᱭᱱᱟ, ᱢᱟᱴ ᱜᱷᱟᱹᱴᱤ ᱫᱚᱠᱠᱷᱤᱱ ᱥᱮᱫ ᱵᱚᱦᱚᱜ ᱠᱟᱛᱮ ᱱᱩᱭ ᱠᱚ ᱥᱟᱨᱟ ᱨᱮᱠᱚ ᱥᱟᱸᱜᱟᱞ ᱠᱮᱫᱮᱭᱟ, ᱥᱟᱡᱟᱣ ᱠᱮᱫᱮᱭᱟ᱾ ᱩᱱᱤᱭᱟᱜ ᱥᱟᱨᱟ ᱥᱮᱸᱜᱮᱞ ᱨᱮ ᱡᱟᱦᱟᱸᱭ ᱥᱤᱢ ᱠᱚ ᱥᱟᱵ ᱤᱫᱤ ᱚᱲᱟᱜ ᱠᱷᱚᱱ ᱠᱚ ᱟᱹᱛᱤᱧ ᱠᱟᱛᱮ ᱠᱚ ᱤᱫᱤ ᱠᱟᱫᱮ ᱫᱚ ᱥᱟᱶ ᱡᱤᱭᱟᱹᱞᱤ, ᱱᱩᱭ ᱦᱚᱸᱠᱚ ᱥᱟᱨᱟ ᱨᱮᱠᱚ ᱞᱟᱫᱮ ᱢᱮᱥᱟᱭᱮᱭᱟ᱾ ᱛᱚ ᱚᱸᱰᱮ ᱡᱟᱝ ᱵᱟᱦᱟ ᱦᱟᱞᱟᱝ ᱠᱟᱛᱮ ᱚᱲᱟᱜ ᱠᱚ ᱟᱹᱜᱩᱭᱟ᱾ ᱥᱤᱢ ᱠᱚ ᱤᱫᱤᱭᱮᱭᱟ᱾ ᱚᱲᱟᱜ ᱜᱩᱨᱩ ᱵᱟᱵᱟ, ᱢᱤᱫ ᱰᱚᱸᱰᱮᱠ ᱞᱟᱹᱭᱫᱟᱹᱧ, ᱢᱤᱫᱴᱮᱱ ᱥᱤᱢ ᱵᱩᱥᱟᱹᱜ ᱠᱚ ᱤᱫᱤᱭᱮᱭᱟ᱾ ᱦᱮᱸ, ᱵᱩᱥᱟᱹᱜ ᱥᱤᱢ ᱠᱚ ᱤᱫᱤᱭᱮᱭᱟ ᱢᱤᱫᱴᱟᱝ᱾ ᱟᱪᱪᱷᱟ, ᱩᱱᱤ ᱫᱚ ᱚᱠᱟ ᱞᱮᱠᱟᱱ? ᱦᱮᱸ, ᱦᱮᱸ, ᱥᱤᱢ ᱵᱩᱥᱟᱹᱜ ᱚᱲᱟᱜ ᱠᱷᱚᱱᱮ ᱥᱮᱱᱚᱜᱼᱟ᱾ ᱦᱮᱸ, ᱩᱱᱤ ᱫᱚ ᱥᱟᱶ ᱡᱤᱭᱟᱹᱞᱤ ᱠᱟᱱᱟᱭ᱾ ᱟᱠᱚ ᱚᱲᱟᱜ ᱨᱮᱱ ᱡᱟᱦᱟᱸᱭ ᱢᱚᱲᱟᱭ ᱩᱰᱩᱠᱮᱱ ᱫᱚ, ᱩᱱᱤ ᱥᱟᱶᱛᱮ ᱢᱤᱫᱴᱟᱝ ᱥᱤᱢ ᱵᱩᱥᱟᱹᱜ ᱡᱟᱦᱟᱸ ᱨᱮ ᱢᱚᱲᱟᱭ ᱜᱤᱛᱤᱡ ᱞᱮᱱᱟ, ᱚᱸᱰᱮ ᱩᱱᱤ ᱟᱹᱛᱤᱧ ᱠᱟᱛᱮ ᱥᱟᱵ ᱠᱟᱛᱮ ᱠᱚ ᱤᱫᱤᱭᱮᱭᱟᱠᱚ᱾ ᱱᱚᱣᱟ ᱫᱚ ᱡᱟᱦᱟᱸᱭ ᱟᱹᱜᱩᱱ ᱵᱟᱵᱟ ᱤᱫᱤᱭᱮᱭᱟ, ᱥᱚᱸᱜᱮ ᱨᱮ ᱡᱟᱦᱟᱸᱭ ᱥᱚᱫᱚᱥᱥᱚ ᱵᱚᱱ ᱤᱫᱤᱭᱟ᱾ ᱦᱩᱭᱩᱜᱼᱟᱭ? ᱦᱮᱸ, ᱟᱫᱚ ᱩᱱᱤ ᱫᱚ ᱵᱩᱥᱟᱹᱜ ᱥᱤᱢ ᱠᱟᱱᱟᱭ᱾ ᱚᱱᱟ ᱫᱚ ᱦᱮᱸᱫᱮ ᱨᱚᱝ ᱨᱮᱱ ᱵᱟᱭ ᱦᱩᱭ ᱞᱮᱱᱠᱷᱟᱱ ᱜᱮ ᱦᱩᱭᱱᱟ᱾ ᱜᱤᱫᱽᱨᱟᱹ ᱥᱤᱢ ᱫᱚ ᱠᱟᱹᱴᱤᱡ ᱵᱩᱥᱟᱹᱜ ᱛᱚ ᱵᱟᱠᱚ ᱵᱩᱡᱷᱟᱹᱜᱼᱟ, ᱛᱚ ᱨᱚᱝ ᱛᱚ ᱵᱟᱝ ᱵᱩᱡᱷᱟᱹᱜ ᱛᱟᱠᱚᱣᱟ᱾ ᱦᱮᱸ᱾ ᱛᱟᱦᱞᱮ ᱩᱱᱤ ᱠᱚ ᱚᱸᱰᱮ ᱠᱚ ᱩᱱᱤ ᱥᱟᱶ ᱡᱤᱭᱟᱹᱞᱤ ᱠᱚ ᱤᱫᱤ ᱛᱚᱨᱟᱭᱟ᱾ ᱱᱩᱭ ᱜᱮ ᱥᱮᱨᱢᱟᱯᱩᱨᱤ ᱨᱮ ᱴᱷᱟᱹᱠᱩᱨᱟᱜ ᱴᱷᱮᱱ ᱱᱩᱭᱟᱜ ᱡᱤᱣᱤ ᱫᱚ ᱥᱩᱛᱩᱜ ᱛᱚᱨᱟᱭᱟᱭ᱾ ᱟᱨ ᱪᱮᱬᱮ ᱦᱚᱯᱚᱱ ᱠᱟᱱᱟ ᱵᱚᱱ, ᱵᱤᱞᱤ ᱠᱷᱚᱱ ᱵᱚᱱ ᱦᱮᱡ ᱟᱠᱟᱱᱟ ᱯᱤᱞᱪᱩ ᱦᱟᱲᱟᱢ ᱯᱤᱞᱪᱩ ᱵᱩᱲᱦᱤ ᱛᱟᱞᱟᱛᱮ᱾ ᱚᱱᱟ ᱨᱮᱱᱟᱜ ᱠᱟᱹᱢᱤ ᱦᱚᱨᱟ ᱨᱮ ᱟᱵᱚ ᱱᱚᱣᱟ ᱟᱵᱚ ᱥᱟᱱᱛᱟᱲ ᱡᱟᱹᱛᱤᱭᱟᱜ ᱫᱷᱚᱨᱚᱢ ᱨᱮ ᱱᱚᱣᱟ ᱠᱟᱛᱷᱟ ᱞᱟᱰᱟᱜ ᱢᱮᱥᱟ ᱢᱮᱱᱟᱜ ᱛᱟᱵᱚᱱᱟ, ᱚᱱᱟ ᱠᱟᱹᱢᱤ ᱠᱟᱹᱢᱤᱭᱮᱫ ᱜᱮᱭᱟ ᱵᱚᱱ᱾ ᱛᱚ ᱛᱟᱦᱞᱮ ᱚᱸᱰᱮ ᱠᱚ ᱱᱚᱣᱟ ᱥᱟᱨᱟ ᱥᱮᱸᱜᱮᱞ ᱠᱷᱚᱱ ᱠᱚ ᱟᱛᱟᱨ ᱠᱮᱫ ᱟᱫᱮᱭᱟ, ᱯᱮ ᱫᱷᱟᱣ ᱟᱹᱪᱩᱨ ᱠᱟᱛᱮ ᱞᱮᱸᱜᱟ ᱛᱤ ᱛᱮ ᱢᱚᱪᱟ ᱨᱮ ᱯᱮ ᱫᱷᱟᱣ ᱮ ᱥᱮᱸᱜᱮᱞ ᱟᱫᱮᱭᱟ, ᱩᱱᱤ ᱡᱟᱦᱟᱸᱭ ᱦᱚᱯᱚᱱ ᱢᱮᱱᱟᱭ ᱚᱱᱟ ᱥᱟᱹᱜᱟᱹᱭ ᱨᱮᱱ᱾ ᱛᱟᱦᱞᱮ ᱚᱸᱰᱮ ᱠᱷᱚᱱᱟᱜ ᱡᱟᱝ ᱵᱟᱦᱟ ᱦᱟᱞᱟᱝ ᱠᱟᱛᱮ ᱚᱲᱟᱜ ᱠᱚ ᱦᱮᱡ ᱮᱱᱟ᱾ ᱚᱲᱟᱜ ᱦᱮᱡ ᱠᱟᱛᱮ ᱦᱚᱨ ᱨᱮ ᱦᱟᱹᱠᱩ ᱟᱨ ᱠᱟᱴᱠᱚᱢ ᱠᱚ ᱥᱟᱵ ᱛᱚᱨᱟ ᱠᱚᱣᱟ᱾ ᱱᱩᱠᱩ ᱟᱹᱜᱩ ᱠᱟᱛᱮ ᱦᱟᱹᱠᱩ ᱠᱟᱴᱠᱚᱢ ᱟᱠᱚ, ᱚᱱᱟ ᱵᱟᱜ ᱟᱣᱨᱟ ᱫᱟᱠᱟ ᱤᱥᱤᱱ ᱠᱟᱛᱮ, ᱚᱱᱟ ᱫᱚᱵᱟᱹᱴᱤ, ᱵᱩᱰᱷᱤ ᱠᱩᱢᱵᱟᱹ ᱵᱮᱱᱟᱣ ᱠᱟᱛᱮ ᱩᱱᱤ ᱚᱸᱰᱮ ᱠᱷᱚᱱ ᱩᱢᱩᱞ ᱚᱲᱟᱜ ᱛᱮᱠᱚ ᱟᱫᱮᱨ ᱟᱹᱜᱩᱭᱟ᱾ ᱚᱲᱟᱜ ᱛᱮᱠᱚ ᱟᱫᱮᱨ ᱟᱹᱜᱩ ᱠᱮᱫᱟ᱾ ᱚᱱᱟ ᱥᱟᱛᱮ ᱞᱟᱛᱟᱨ ᱨᱮ ᱦᱚᱯᱚᱱ ᱠᱤᱢᱤᱱ ᱡᱟᱦᱟᱸᱭ ᱢᱮᱱᱟᱜ ᱠᱚᱫᱚ, ᱱᱩᱠᱩ ᱠᱟᱨᱟᱢ ᱥᱟᱠᱟᱢ ᱨᱮ ᱵᱟᱨ ᱛᱤ ᱛᱮ ᱡᱚᱢ ᱮᱣᱮᱨᱟᱠᱚ, ᱚᱱᱟ ᱫᱟᱠᱟ ᱫᱚ, ᱱᱚᱣᱟ ᱫᱚ ᱵᱟᱠᱚ ᱡᱚᱢᱟ᱾ ᱮᱱ ᱦᱤᱞᱳᱜ ᱵᱷᱟᱸᱰᱟᱱ ᱵᱤᱱᱛᱤ ᱨᱮ ᱤᱸᱫᱮᱱ ᱥᱤᱧ ᱢᱟᱸᱫᱮᱱ ᱥᱤᱧ ᱟᱡ ᱵᱟᱵᱟᱭ ᱜᱚᱡ ᱞᱮᱱ ᱨᱮ, ᱤᱸᱫᱮᱱ ᱥᱤᱧ ᱢᱟᱸᱫᱮᱱ ᱥᱤᱧ ᱛᱟᱹᱠᱤᱱ ᱚᱱᱠᱟ ᱵᱟᱣᱨᱟ ᱫᱟᱠᱟ ᱚᱱᱠᱟ ᱠᱤᱱ ᱡᱚᱢ ᱞᱮᱫᱟ᱾ ᱥᱮ ᱮᱱ ᱦᱤᱞᱳᱜ ᱱᱚᱣᱟ ᱱᱩᱠᱩ ᱦᱟᱹᱠᱩ ᱟᱨ ᱠᱟᱴᱠᱚᱢ ᱠᱚ ᱱᱩᱭᱟᱜ ᱡᱤᱣᱤ ᱠᱚ ᱟᱞᱟᱝ ᱞᱮᱫᱟ, ᱚᱱᱠᱟᱨᱮ ᱩᱱᱤᱭᱟᱜ ᱮᱸᱜᱟᱛ ᱡᱤᱞ ᱡᱚᱢ ᱠᱷᱚᱱ ᱠᱚ ᱫᱩᱜ ᱞᱮᱫᱮᱭᱟ᱾ ᱚᱱᱟ ᱠᱟᱹᱢᱤ ᱦᱚᱨᱟ ᱟᱵᱚ ᱵᱷᱟᱸᱰᱟᱱ ᱵᱤᱱᱛᱤ ᱠᱚ ᱱᱚᱰᱮ ᱦᱟᱹᱴᱤᱧ ᱦᱮᱡ ᱟᱠᱟᱱᱟ᱾ ᱚᱸᱰᱮ ᱠᱷᱚᱱᱟᱜ ᱱᱩᱠᱩ ᱚᱲᱟᱜ ᱩᱢᱩᱞ ᱠᱚ ᱵᱟᱭ ᱠᱮᱫᱟ, ᱟᱫᱮᱨ ᱠᱮᱫᱟ ᱠᱚ, ᱦᱟᱱᱟ ᱫᱚᱵᱮᱴᱤ ᱠᱷᱚᱱ ᱠᱩᱞᱦᱤ ᱠᱚ ᱠᱩᱢᱵᱟᱹᱣ ᱠᱟᱛᱮ ᱚᱸᱰᱮ ᱠᱷᱚᱱ ᱦᱚᱨᱤᱵᱚᱞ ᱠᱚ ᱞᱟᱹᱭᱟ, ᱡᱮ ᱦᱚᱨᱤᱭᱟᱜ ᱵᱚᱞ ᱠᱚ ᱫᱩᱞ, ᱰᱟᱠ ᱠᱚ, ᱫᱷᱚᱨᱚᱢ ᱰᱟᱠ ᱠᱚ ᱮᱢᱚᱜᱼᱟ, ᱟᱨ ᱠᱚ ᱵᱟᱭ ᱠᱮᱫᱟ᱾ ᱮᱱ ᱦᱤᱞᱳᱜ ᱫᱚ ᱟᱫᱚ ᱠᱟᱹᱢᱤ ᱫᱚ ᱪᱟᱵᱟᱭᱮᱱᱟ᱾ ᱛᱟᱦᱞᱮ ᱮᱱ ᱦᱤᱞᱳᱜ ᱡᱮ ᱡᱟᱦᱟᱸ ᱚᱲᱟᱜ ᱨᱮᱠᱚ ᱡᱤᱣᱤ ᱞᱟᱲᱮᱡ ᱠᱟᱛᱷᱟ ᱠᱚ ᱢᱮᱛᱟᱜ ᱠᱚᱣᱟ, ᱮᱱᱠᱷᱟᱱ ᱫᱚ ᱟᱫᱚ ᱛᱮᱞ ᱱᱟᱦᱟᱱ ᱨᱮᱱᱟᱜ ᱫᱤᱱ ᱠᱚ ᱥᱟᱵᱟ, ᱱᱚᱣᱟ ᱡᱟᱝ ᱵᱟᱦᱟ ᱠᱚ ᱵᱚᱦᱮᱞᱟ᱾ ᱱᱚᱣᱟ ᱡᱟᱝ ᱵᱟᱦᱟ ᱛᱮᱞ ᱱᱟᱦᱟᱱ ᱨᱮᱱᱟᱜ ᱥᱤᱢ ᱚᱲᱟᱜ ᱨᱮ ᱠᱷᱚᱱ ᱠᱚ ᱜᱩᱨᱩ ᱵᱟᱵᱟ, ᱞᱟᱹᱭᱫᱟᱹᱧ ᱦᱟᱸᱜ, ᱚᱱᱟ ᱥᱟᱶᱛᱮ ᱦᱟᱸᱜ ᱚᱱᱮ ᱩᱢᱩᱞ ᱠᱚ ᱵᱟᱭᱟ ᱦᱟᱸᱜ ᱞᱟᱹᱭ ᱠᱮᱫᱟ, ᱦᱳᱭ, ᱤᱫᱤᱭᱟᱠᱚ ᱦᱟᱸᱜ᱾ ᱟᱨ ᱚᱱᱟᱴᱟᱜ ᱜᱮ ᱦᱟᱸᱜ ᱛᱮᱞ ᱱᱟᱦᱟᱱ ᱚᱠᱛᱚ ᱥᱮ ᱡᱤᱞᱤᱧ ᱰᱟᱦᱟᱨ ᱨᱮᱠᱚ ᱦᱚᱸ ᱠᱚ ᱤᱫᱤ ᱜᱮᱭᱟ ᱠᱚ ᱦᱟᱸᱜ᱾ ᱢᱮᱱᱠᱷᱟᱱ ᱱᱚᱝᱠᱟ ᱦᱚᱸ ᱜᱷᱚᱴᱚᱱᱟ ᱜᱷᱚᱴᱟᱣ ᱠᱟᱱᱟ, ᱡᱟᱦᱟᱸᱭ ᱫᱚ ᱢᱟᱱᱮ ᱠᱳᱱᱳ ᱠᱟᱨᱚᱱ ᱛᱮ ᱩᱱᱤ ᱵᱟᱠᱚ ᱫᱚᱦᱚᱱ ᱫᱟᱲᱮᱭᱟᱫᱮᱭᱟ ᱥᱮ ᱵᱟᱠᱚ ᱨᱟᱯᱟᱜ ᱫᱟᱲᱮᱭᱟᱫᱮᱭᱟ, ᱩᱱᱤ ᱠᱚ ᱛᱚᱯᱟ ᱠᱮᱫᱮᱭᱟ᱾ ᱮᱱᱠᱷᱟᱱ ᱩᱱᱤᱭᱟᱜ ᱡᱟᱦᱟᱸ ᱡᱟᱝ ᱵᱟᱦᱟ ᱫᱚ ᱪᱤᱠᱟᱹ ᱛᱮᱠᱚ ᱤᱫᱤᱭᱟ? ᱦᱮᱸ, ᱠᱟᱨᱚᱱ ᱟᱵᱚ ᱫᱚ ᱛᱚᱯᱟᱭ ᱨᱮᱦᱚᱸ ᱢᱚᱪᱟ ᱨᱮᱫᱚ ᱥᱮᱸᱜᱮᱞ ᱜᱮ ᱦᱩᱭᱩᱜᱼᱟ, ᱟᱨ ᱫᱟᱦᱚᱱ ᱞᱮᱠᱷᱟᱱ ᱫᱚ ᱥᱮᱸᱜᱮᱞ ᱠᱟᱱ ᱜᱮ ᱦᱩᱭᱩᱜᱼᱟ᱾ ᱡᱩᱫᱤ ᱠᱚ ᱛᱚᱯᱟᱭᱮᱭᱟ, ᱛᱟᱦᱚᱞᱮ ᱠᱷᱟᱱ ᱫᱚ ᱫᱚᱠᱠᱷᱤᱱ ᱥᱮᱫ ᱵᱚᱦᱚᱜ ᱠᱟᱛᱮ ᱠᱚ ᱛᱚᱯᱟᱭᱮᱭᱟ᱾ ᱫᱚᱠᱠᱷᱤᱱ ᱨᱮ ᱚᱱᱟ ᱜᱟᱰᱟ ᱠᱚ ᱞᱟᱭᱟ, ᱞᱟᱦᱟ ᱠᱷᱚᱱ ᱜᱮ ᱜᱟᱰᱟ ᱦᱚᱭᱛᱳ ᱠᱚᱲᱟᱢ ᱛᱮᱠᱚ ᱞᱟᱭᱟ, ᱚᱱᱟ ᱩᱱᱤ ᱢᱟᱱᱮ ᱚᱱᱟ ᱤᱭᱟᱹ ᱠᱚ ᱵᱮᱱᱟᱣᱟᱭᱟ, ᱢᱟᱫ ᱛᱮ, ᱵᱩᱥᱩᱵ ᱛᱮ, ᱚᱸᱰᱮ ᱠᱚ ᱵᱮᱱᱟᱣ ᱟᱫᱮᱭᱟ᱾ ᱛᱟᱦᱞᱮ ᱩᱱᱤᱭᱟᱜ ᱡᱟᱦᱟᱸ ᱡᱟᱝ ᱵᱟᱦᱟ ᱫᱚ ᱱᱩᱭᱟᱜ ᱢᱚᱞᱚᱝ ᱨᱮ ᱚᱱᱮ ᱥᱟᱥᱟᱝ ᱠᱚ ᱡᱚᱫ ᱟᱠᱟᱫ ᱫᱚ, ᱥᱟᱥᱟᱝ ᱠᱚ ᱞᱟᱴᱷᱟ ᱟᱠᱟᱫ ᱫᱚ, ᱢᱤᱫᱴᱟᱝ ᱥᱤᱠᱟᱹ ᱠᱟᱹᱣᱰᱤ ᱚᱸᱰᱮ ᱛᱟᱢᱟ ᱯᱚᱭᱥᱟ ᱠᱚ ᱞᱟᱜᱟᱣᱟᱜᱼᱟ᱾ ᱟᱨ ᱱᱩᱭᱟᱜ ᱡᱟᱦᱟᱸ ᱨᱟᱢᱟ, ᱛᱤ ᱨᱟᱢᱟ, ᱡᱟᱸᱜᱟ ᱨᱟᱢᱟ ᱟᱨ ᱢᱚᱞᱚᱝ ᱴᱷᱮᱱᱟᱜ ᱩᱵ, ᱱᱚᱣᱟ ᱠᱚ ᱦᱟᱛᱟᱣ ᱠᱟᱛᱮ ᱢᱤᱫᱴᱟᱝ ᱱᱟᱣᱟ ᱪᱩᱠᱟᱹᱜ ᱨᱮ, ᱦᱚᱯᱚᱱ ᱪᱩᱠᱟᱹᱜ ᱨᱮ ᱚᱱᱟ ᱠᱚ ᱫᱚᱦᱚᱭᱟ, ᱚᱱᱟ ᱠᱚ ᱡᱟᱝ ᱵᱟᱦᱟᱭᱟ᱾ ᱛᱟᱦᱞᱮ ᱚᱱᱟ ᱩᱱᱤ ᱥᱟᱶ ᱡᱤᱣᱤ ᱨᱮᱫᱚ ᱵᱚᱦᱚᱜ ᱫᱷᱟᱨᱮ ᱠᱚ ᱯᱟᱹᱴᱤ, ᱵᱚᱦᱚᱜ ᱫᱷᱟᱨᱮ ᱠᱚ, ᱚᱱᱟ ᱢᱮᱫ ᱫᱷᱟᱨᱮ ᱛᱮᱠᱚ ᱢᱤᱫᱴᱟᱝ ᱢᱟᱫ ᱨᱮᱱᱟᱜ ᱱᱚᱝᱠᱟ ᱥᱩᱞᱟᱹᱠ ᱵᱮᱱᱟᱣ ᱠᱟᱛᱮ ᱠᱚ ᱥᱩᱞᱟᱹᱠᱮᱭᱟ, ᱫᱤᱭᱮ ᱦᱟᱥᱟᱭᱟ ᱠᱚ᱾ ᱛᱟᱦᱞᱮ ᱚᱱᱟ ᱟᱵᱚ ᱦᱚᱲ ᱵᱟᱭ ᱨᱟᱯᱟᱜ ᱞᱮᱱ ᱨᱮᱦᱚᱸ, ᱵᱟᱭ ᱫᱟᱦᱚᱱ ᱞᱮᱱ ᱨᱮᱦᱚᱸ, ᱛᱚ ᱱᱩᱭᱟᱜ ᱡᱟᱦᱟᱸ ᱛᱚᱯᱟᱭ ᱨᱮᱦᱚᱸ ᱠᱚ ᱚᱱᱠᱟᱱᱟᱜ ᱥᱮᱨᱣᱟ ᱡᱩᱫᱤ ᱡᱟᱦᱟᱸᱭ ᱛᱟᱦᱮᱱ ᱠᱷᱟᱱ ᱥᱮ ᱵᱟᱠᱚ ᱛᱚᱯᱟ ᱠᱚᱣᱟ, ᱵᱟᱠᱚ ᱨᱟᱯᱟᱜ ᱠᱚᱣᱟ, ᱚᱱᱠᱟᱱᱟᱜ ᱦᱚᱲᱟᱜ ᱢᱤᱫᱴᱟᱝ ᱤᱭᱟᱹ ᱛᱟᱦᱮᱱ ᱠᱷᱟᱱ ᱫᱚ, ᱮᱱᱦᱚᱸ ᱢᱚᱪᱟ ᱨᱮᱫᱚ ᱯᱮ ᱫᱷᱟᱣ ᱥᱮᱸᱜᱮᱞᱟᱭ ᱦᱩᱭᱩᱜᱼᱟ᱾ ᱯᱮ ᱫᱷᱟᱣ ᱥᱮᱸᱜᱮᱞ ᱯᱚᱨᱮ ᱱᱩᱠᱩ ᱦᱟᱥᱟ ᱠᱚ ᱞᱟᱫᱮᱭᱟᱭᱟ᱾ ᱦᱚᱯᱚᱱ ᱛᱮ ᱚᱱᱠᱟ ᱜᱮ ᱥᱮᱸᱜᱮᱞᱟᱭᱟ᱾ ᱴᱷᱤᱠ ᱜᱮᱭᱟ, ᱚᱱᱟ ᱠᱟᱛᱷᱟ ᱫᱚ ᱢᱩᱪᱟᱹᱫ ᱮᱱᱟ᱾ ᱛᱟᱦᱚᱞᱮ ᱠᱷᱟᱱ ᱚᱸᱰᱮ, ᱦᱮᱸ, ᱩᱱᱠᱩ ᱩᱢᱩᱞ ᱠᱚ ᱵᱟᱭ ᱠᱮᱫᱟ᱾ ᱩᱢᱩᱞ ᱵᱟᱭ ᱠᱟᱛᱮ ᱫᱤᱱ ᱠᱚ ᱥᱟᱵ ᱠᱮᱫᱟ, ᱛᱤᱥ ᱠᱚ ᱛᱮᱞ ᱱᱟᱦᱟᱱᱟ᱾ ᱛᱮᱞ ᱱᱟᱦᱟᱱ ᱠᱚ ᱥᱮᱱᱚᱜ ᱟᱠᱚ, ᱱᱟᱹᱭ ᱛᱮᱠᱚ ᱥᱮᱱᱚᱜᱼᱟ᱾ ᱛᱮᱞᱠᱩᱯᱤ ᱜᱟᱹᱭ ᱜᱷᱟᱴ ᱨᱮ ᱱᱚᱣᱟ ᱠᱚ ᱡᱟᱝ ᱵᱟᱦᱟ ᱠᱚ ᱵᱚᱦᱮᱞᱟ᱾ ᱛᱚ ᱮᱱ ᱦᱤᱞᱳᱜ ᱟᱨᱦᱚᱸ ᱱᱟᱣᱟ ᱠᱟᱛᱮ ᱚᱱᱟ ᱡᱟᱝ ᱵᱟᱦᱟ ᱠᱚ ᱵᱮᱨᱮᱞ ᱨᱩᱣᱟᱹᱲᱟ᱾ ᱱᱚᱣᱟ ᱡᱟᱝ ᱵᱟᱦᱟ ᱫᱚ ᱜᱚᱲᱟ ᱢᱩᱛᱩᱞ ᱨᱮᱠᱚ ᱛᱚᱞᱟ, ᱟᱨ ᱵᱟᱝᱠᱷᱟᱱ ᱫᱚ ᱡᱟᱦᱟᱸ ᱫᱟᱨᱮ ᱚᱲᱟᱜ ᱪᱷᱟᱴᱠᱟ ᱥᱟᱢᱟᱝ ᱨᱮ ᱡᱟᱦᱟᱸ ᱫᱟᱨᱮ ᱢᱮᱱᱟᱜ ᱫᱚ, ᱫᱟᱨᱮ ᱵᱩᱴᱟᱹ ᱨᱮᱠᱚ ᱛᱚᱯᱟ ᱠᱟᱜᱼᱟ᱾ ᱡᱮ ᱦᱤᱞᱳᱜ ᱜᱮ ᱫᱤᱱ ᱠᱚ ᱥᱟᱵ ᱠᱷᱟᱱ ᱫᱚ ᱟᱹᱜᱩᱱ ᱵᱟᱵᱟ ᱚᱱᱟ ᱛᱷᱩᱞᱤ ᱨᱚᱜ ᱠᱟᱛᱮ, ᱚᱱᱟ ᱪᱷᱟᱛᱟ ᱥᱟᱵᱚᱲ ᱥᱟᱢᱴᱟᱣ ᱠᱟᱛᱮ, ᱚᱱᱟ ᱡᱟᱝ ᱵᱟᱦᱟ ᱠᱚ ᱦᱟᱸᱰᱮ ᱠᱚ ᱛᱚᱯᱟ ᱠᱟᱛᱮ ᱵᱮᱨᱮᱞ ᱨᱩᱣᱟᱹᱲ ᱟᱠᱚ, ᱵᱮᱨᱮᱞ ᱛᱮᱠᱚ ᱦᱟᱱᱟ ᱫᱚᱵᱟᱹᱴᱤ ᱨᱮᱠᱚ ᱤᱫᱤᱭᱟ᱾ ᱫᱚᱵᱟᱹᱴᱤ ᱨᱮ ᱢᱤᱫᱴᱟᱝ ᱪᱩᱠᱟᱹᱜ, ᱦᱟᱥᱟ ᱨᱮᱱᱟᱜ ᱪᱩᱠᱟᱹᱜ ᱠᱚ ᱤᱫᱤᱭᱟ, ᱚᱱᱟᱨᱮ ᱛᱮ ᱠᱟᱹᱴᱷᱤ ᱠᱚ ᱵᱮᱱᱟᱣᱟ, ᱛᱮᱨᱮᱞ ᱠᱟᱴ ᱨᱮᱱᱟᱜ ᱠᱚ ᱵᱮᱱᱟᱣᱟ᱾ ᱜᱩᱨᱩ ᱵᱟᱵᱟ, ᱚᱱᱟ ᱞᱟᱦᱟ ᱨᱮ ᱛᱚ ᱟᱨ ᱡᱟᱦᱟᱸ ᱴᱷᱮᱱ ᱛᱮᱨᱮᱞ ᱫᱟᱨᱮ ᱵᱟᱹᱱᱩᱜᱼᱟ, ᱚᱱᱠᱟ ᱫᱚ ᱦᱮᱸ, ᱵᱟᱝ, ᱛᱮᱞ ᱱᱟᱦᱟᱱ ᱨᱮᱱᱟᱜ ᱜᱤᱨᱟᱹ ᱫᱚ ᱵᱟᱠᱚ ᱛᱚᱞᱟ, ᱛᱮᱞ ᱱᱟᱦᱟᱱ ᱫᱚᱠᱚ ᱚᱱᱟ ᱫᱤᱱ ᱠᱚ ᱥᱟᱵᱟ᱾ ᱚᱸᱰᱮ, ᱦᱮᱸ, ᱩᱢᱩᱠ ᱫᱤᱱ ᱨᱮ ᱛᱮᱞ ᱱᱟᱦᱟᱱᱚᱜᱼᱟ ᱞᱮ, ᱩᱱᱤ ᱦᱚᱭᱛᱳ ᱢᱟᱹᱞᱤᱠᱮ ᱞᱟᱹᱭ ᱠᱮᱫᱟ ᱡᱮ ᱢᱟᱹᱡᱷᱤ ᱵᱟᱵᱟᱭ ᱢᱮᱛᱟ ᱫᱮᱭᱟ, "ᱵᱟᱵᱫᱷᱚᱱ, ᱢᱟ ᱱᱚᱜᱼᱚᱭ ᱛᱚ ᱤᱧᱟᱹᱜ ᱫᱚ ᱛᱟᱦᱞᱮ ᱜᱚᱡ ᱜᱩᱨ ᱟᱠᱟᱱ, ᱫᱟᱜ ᱫᱚᱲᱚᱢ ᱟᱠᱟᱱ, ᱱᱩᱭ ᱫᱚ ᱵᱚᱸᱜᱟ ᱫᱤᱥᱚᱢ ᱨᱮ ᱤᱫᱤ ᱢᱮᱥᱟᱭ ᱦᱩᱭᱩᱜᱼᱟ, ᱟᱨ ᱵᱟᱞᱮ ᱫᱚᱦᱚ ᱠᱟᱭᱟ, ᱟᱨ ᱛᱮᱞ ᱱᱟᱦᱟᱱ ᱞᱮ ᱩᱢᱩᱠ ᱫᱤᱱ ᱞᱮ ᱚᱱᱟ ᱩᱢᱩᱜ ᱟᱞᱮ, ᱢᱟ ᱱᱚᱣᱟ ᱠᱟᱹᱢᱤ ᱦᱚᱨᱟ ᱢᱟ ᱥᱟᱹᱨᱟᱜ ᱥᱟᱹᱜᱩᱱ ᱟᱹᱛᱤᱧ ᱢᱮ, ᱢᱟ ᱟᱹᱭᱩᱨ ᱞᱮᱢ᱾" ᱛᱚ ᱚᱱᱟ ᱢᱚᱪᱟ ᱠᱟᱛᱮ ᱫᱚ ᱜᱤᱨᱟᱹ ᱫᱚ ᱵᱷᱟᱸᱰᱟᱱ ᱨᱮᱱᱟᱜ ᱯᱷᱟᱭᱱᱟᱞ ᱜᱤᱨᱟᱹ ᱫᱚᱠᱚ ᱛᱚᱞᱟ᱾ ᱟᱵᱚ ᱦᱚᱲᱟᱜ ᱩᱢᱩᱞ ᱯᱮ ᱫᱷᱟᱣ ᱛᱮ ᱵᱚᱞᱚᱱᱟ, ᱢᱤᱫ ᱫᱷᱟᱣ ᱛᱮ ᱵᱟᱝ ᱵᱚᱞᱚᱱᱟ᱾ ᱢᱤᱫ ᱫᱷᱟᱣ ᱛᱮ ᱡᱮ ᱦᱤᱞᱳᱜ ᱠᱚ ᱨᱟᱯᱟᱜ ᱠᱮᱫᱮᱭᱟ, ᱮᱱᱦᱤᱞᱳᱜ ᱩᱢᱩᱞ ᱵᱚᱞᱚᱭᱮᱱᱟ᱾ ᱱᱚᱜᱼᱚᱭ ᱛᱮᱞ ᱱᱟᱦᱟᱱᱮ ᱠᱟᱱ ᱫᱚᱠᱚ, ᱱᱚᱣᱟ ᱛᱮᱞ ᱱᱟᱦᱟᱱ ᱤᱫᱤ ᱠᱟᱛᱮ ᱟᱨᱚ ᱜᱷᱟᱴ ᱨᱮ, ᱜᱟᱹᱭ ᱜᱷᱟᱴ ᱨᱮ ᱚᱸᱰᱮ ᱥᱟᱛᱮ ᱥᱟᱵᱚᱲ ᱵᱚᱸᱜᱟ ᱠᱟᱛᱮ ᱵᱚᱞᱮ ᱚᱸᱰᱮ ᱜᱩᱲ ᱛᱟᱵᱮᱱ ᱥᱮ ᱢᱟᱛᱠᱚᱢ ᱞᱟᱴᱷᱮ ᱥᱮ ᱪᱤᱱᱤ ᱞᱟᱹᱰᱩ ᱵᱚᱸᱜᱟ ᱠᱟᱛᱮ ᱚᱱᱟ ᱡᱟᱦᱟᱸ ᱠᱚ ᱵᱚᱸᱜᱟ ᱥᱟᱛᱟᱨᱤᱡ ᱛᱮ ᱚᱲᱟᱜ ᱨᱮ ᱩᱢᱩᱞ ᱠᱚ ᱵᱟᱭᱟ᱾ ᱛᱚ ᱚᱸᱰᱮ ᱚᱱᱠᱟ ᱯᱮ ᱫᱚᱢ ᱛᱮ ᱱᱩᱭ ᱵᱚᱞᱚᱜᱼᱟ, ᱢᱤᱫ ᱫᱚᱢ ᱛᱮ ᱵᱟᱭ ᱵᱚᱞᱚᱜᱼᱟ᱾ ᱜᱤᱨᱟᱹ ᱫᱚ ᱚᱱᱟ ᱵᱷᱟᱸᱰᱟᱱ ᱨᱮᱠᱚ ᱛᱚᱞᱟ, ᱯᱷᱟᱭᱱᱟᱞ ᱨᱮᱠᱚ ᱛᱚᱞᱟ᱾ ᱛᱟᱦᱞᱮ ᱩᱱᱠᱩ ᱮᱱᱦᱤᱞᱳᱜ ᱱᱚᱝᱠᱟ ᱠᱚ ᱛᱮᱞᱦᱟᱱ ᱠᱮᱫᱟ ᱠᱚ᱾ ᱛᱮᱞᱦᱟᱱ ᱢᱮᱛᱟ ᱛᱮᱫᱚ ᱜᱤᱨᱟᱹ ᱛᱚᱞ ᱨᱮᱱᱟᱜ ᱠᱟᱛᱷᱟ ᱞᱟᱝ ᱜᱟᱞᱢᱟᱨᱟᱣ ᱮᱦᱚᱵ ᱠᱟᱜ ᱠᱷᱟᱱ ᱫᱚ, ᱛᱟᱦᱞᱮ ᱜᱤᱨᱟᱹ ᱛᱚᱞ ᱨᱮᱱᱟᱜ ᱠᱟᱛᱷᱟ ᱜᱮᱞᱟᱝ ᱵᱮᱥᱤ ᱞᱟᱝ ᱜᱟᱞᱢᱟᱨᱟᱣᱟ᱾ ᱚᱱᱟ ᱞᱮᱠᱟᱛᱮ ᱟᱵᱚ ᱮᱱᱦᱤᱞᱳᱜ ᱛᱮᱞᱦᱟᱱ ᱠᱟᱛᱮ ᱚᱲᱟᱜ ᱨᱮᱜᱮ ᱟᱠᱚ ᱫᱟᱲᱮ ᱠᱚ ᱠᱩᱴᱟᱹᱢ, ᱥᱤᱢ ᱠᱚ ᱠᱩᱴᱟᱹᱢ ᱠᱚᱣᱟ᱾ ᱠᱩᱴᱟᱹᱢ ᱠᱟᱛᱮ ᱮᱱᱦᱤᱞᱳᱜ ᱚᱲᱟᱜ ᱨᱮ ᱡᱟᱦᱟᱸ ᱠᱚ ᱦᱟᱸᱰᱮ ᱠᱚ ᱵᱚᱸᱜᱟ ᱥᱟᱛᱟᱨᱟ ᱤᱫᱤᱭᱮᱫ ᱫᱚᱠᱚ, ᱚᱱᱟ ᱚᱲᱟᱜ ᱨᱮ ᱵᱷᱤᱛᱟᱹᱨ ᱨᱮᱠᱚ ᱵᱚᱸᱜᱟ ᱠᱮᱫᱟ, ᱩᱱᱤᱭᱟᱜ ᱩᱢᱩᱞ ᱚᱲᱟᱜ ᱨᱮ ᱵᱚᱞᱚᱭᱮᱱᱟ, ᱦᱮᱡ ᱮᱱᱟ᱾ ᱱᱩᱭ ᱚᱲᱟᱜ ᱨᱮᱠᱚ ᱵᱚᱸᱜᱟ ᱠᱮᱫ ᱨᱮᱦᱚᱸ ᱱᱩᱭ ᱩᱢᱩᱞ ᱫᱚ ᱵᱷᱤᱛᱟᱹᱨ ᱨᱮ ᱯᱷᱟᱭᱱᱟᱞ ᱵᱟᱝ ᱵᱚᱞᱚ ᱩᱛᱟᱹᱨᱚᱜᱼᱟ᱾ ᱱᱚᱣᱟ ᱫᱚ ᱥᱟᱛᱮ ᱫᱷᱟᱹᱵᱤᱡ ᱫᱩᱣᱟᱹᱨ ᱫᱷᱟᱹᱵᱤᱡ ᱦᱮᱡ ᱮᱱᱟ, ᱢᱮᱱᱠᱷᱟᱱ ᱡᱚᱛᱚ ᱠᱷᱚᱱ ᱵᱟᱝ ᱠᱩᱴᱟᱹᱢᱟᱭᱟ, ᱡᱚᱛᱚ ᱠᱷᱚᱱ ᱫᱟᱲᱮ ᱵᱟᱝ ᱮᱢᱟᱭᱟ, ᱩᱱᱟᱹᱜ ᱫᱷᱟᱹᱵᱤᱡ ᱫᱚ ᱱᱩᱭ ᱡᱚᱢᱨᱟᱡᱽ ᱦᱩᱫᱩᱲ ᱫᱟ ᱪᱮᱛᱟᱱ ᱞᱟᱲᱟ ᱫᱚ ᱵᱟᱭ ᱧᱟᱢᱟ, ᱛᱟᱞᱟ ᱚᱲᱟᱜ ᱟᱥᱚᱱ ᱨᱮ ᱵᱟᱭ ᱨᱚᱦᱚᱭ ᱫᱟᱲᱮᱭᱟᱜᱼᱟ᱾ ᱛᱟᱦᱞᱮ ᱚᱱᱟ ᱯᱟᱨᱚᱢᱮᱱᱟ, ᱪᱟᱞᱟᱣᱮᱱᱟ, ᱟᱫᱚ ᱢᱚᱴᱟᱢᱩᱴᱤ ᱛᱮᱞᱦᱟᱱ ᱮᱱ ᱠᱷᱟᱱ ᱠᱚ ᱟᱹᱛᱩ ᱚᱲᱟᱜ ᱨᱮᱱᱟᱜ ᱡᱟᱦᱟᱸ ᱠᱟᱹᱢᱤ ᱦᱚᱨᱟ ᱠᱚ ᱦᱟᱱᱟ ᱱᱚᱣᱟ ᱪᱚᱞ ᱮᱱ ᱛᱟᱠᱚᱣᱟ, ᱵᱟᱠᱷᱟᱱ ᱫᱚ ᱵᱟᱝ ᱪᱚᱞᱚᱜ ᱛᱟᱠᱚᱣᱟ᱾ ᱡᱮᱢᱚᱱ ᱩᱱᱠᱩ ᱠᱚ ᱡᱚᱠᱷᱚᱱ ᱛᱮᱞᱦᱟᱱ ᱵᱟᱝ ᱫᱷᱟᱹᱵᱤᱡ ᱫᱚ ᱱᱩᱠᱩ ᱥᱤᱸᱫᱩᱨ ᱵᱟᱠᱚ ᱦᱚᱨᱚᱜᱟ, ᱟᱠᱚᱣᱟᱜ ᱵᱚᱸᱜᱟ ᱵᱩᱨᱩ ᱵᱟᱝ ᱜᱟᱱᱚᱜ ᱛᱟᱠᱚᱣᱟ, ᱟᱠᱚ ᱱᱚᱝᱠᱟᱱ ᱢᱤᱫᱴᱟᱝ ᱵᱟᱱᱫᱤᱥ ᱨᱮᱠᱚ ᱛᱟᱦᱮᱱᱟ᱾ ᱱᱩᱠᱩ ᱡᱚᱠᱷᱚᱱ ᱛᱮᱞᱦᱟᱱ ᱫᱤᱱ ᱠᱚ ᱥᱟᱵ ᱟᱠᱟᱱ ᱠᱷᱟᱱ ᱜᱮ ᱥᱩᱱᱩᱢ ᱵᱟᱠᱚ ᱚᱡᱚᱜᱟ, ᱥᱮ ᱟᱺᱥ ᱵᱟᱠᱚ ᱡᱚᱢᱟ, ᱚᱱᱟ ᱵᱚᱦᱮᱞ ᱠᱟᱛᱮ ᱮᱱᱟᱝ ᱠᱚ ᱡᱚᱢᱟ᱾ ᱚᱱᱠᱟ ᱞᱮᱠᱟᱛᱮ ᱮᱱᱦᱤᱞᱳᱜ ᱠᱚ ᱚᱱᱟ ᱠᱚ ᱛᱮᱞᱦᱟᱱ ᱠᱮᱫ ᱠᱷᱟᱱ ᱫᱚ ᱱᱚᱣᱟ ᱟᱠᱚ ᱢᱟᱹᱱᱢᱤᱭᱟᱜ ᱪᱚᱞ ᱮᱱᱟ, ᱢᱮᱱᱠᱷᱟᱱ ᱵᱚᱸᱜᱟᱣᱟᱜ ᱫᱚ ᱵᱟᱝ ᱪᱚᱞ ᱞᱮᱱᱟ᱾ ᱡᱟᱦᱟᱸᱭ ᱵᱚᱸᱜᱟ ᱟᱠᱟᱱ ᱫᱚᱭ ᱱᱩᱭᱟᱜ ᱫᱚ ᱵᱟᱝ, ᱵᱷᱟᱸᱰᱟᱱᱮ ᱯᱚᱨᱡᱚᱱᱛᱚ ᱱᱩᱭᱟᱜ ᱠᱟᱹᱢᱤ ᱦᱚᱨᱟ ᱛᱟᱞᱟ ᱚᱲᱟᱜ ᱟᱥᱚᱱ ᱨᱮ ᱱᱩᱭ ᱵᱟᱭ ᱨᱚᱦᱚᱭ ᱫᱟᱲᱮᱭᱟᱜᱼᱟ᱾ ᱛᱟᱦᱞᱮ ᱟᱨᱦᱚᱸ ᱫᱤᱱ ᱯᱟᱨᱚᱢᱮᱱ ᱠᱷᱟᱱ ᱫᱚ ᱫᱮᱥ ᱫᱤᱥᱚᱢ ᱥᱟᱱᱟᱢ ᱯᱮᱲᱟ ᱯᱟᱹᱲᱦᱟᱹ ᱠᱚ ᱦᱚᱦᱚᱣᱟᱫ ᱠᱚᱣᱟ, ᱠᱷᱚᱵᱚᱨ ᱠᱮᱫᱟ ᱠᱚ, ᱟᱨ 5 ᱢᱟᱦᱟ ᱛᱟᱦᱮᱱ ᱛᱮ ᱜᱤᱨᱟᱹ ᱠᱚ ᱛᱚᱞᱟ᱾ ᱟᱹᱰᱤ ᱫᱤᱱ ᱜᱤᱨᱟᱹ ᱠᱚ ᱛᱚᱞ ᱞᱮᱠᱷᱟᱱ ᱟᱨᱦᱚᱸ ᱱᱟᱣᱟ ᱠᱟᱨᱛᱮ ᱠᱚ ᱪᱷᱩᱸᱛ ᱨᱩᱣᱟᱹᱲᱚᱜᱼᱟ᱾ ᱛᱮᱞᱦᱟᱱ ᱨᱮ ᱡᱮᱴᱟ ᱡᱟᱦᱟᱸ ᱠᱚ ᱥᱩᱫᱷᱤ ᱟᱠᱟᱱ ᱫᱚ, ᱚᱱᱟᱛᱮ ᱢᱚᱪᱟᱛᱮ ᱠᱟᱛᱷᱟ ᱠᱚ ᱠᱷᱚᱵᱚᱨ ᱠᱚ ᱦᱟᱱᱛᱮ ᱵᱟᱞᱟ ᱥᱟᱠᱟ ᱚᱲᱟᱜ ᱠᱚᱨᱮ ᱫᱚ ᱠᱩᱞ ᱠᱟᱜᱼᱟ ᱠᱚ᱾ ᱢᱮᱱᱠᱷᱟᱱ 5 ᱢᱟᱦᱟ ᱛᱟᱦᱮᱱ ᱛᱮ ᱜᱤᱨᱟᱹ ᱠᱚ ᱛᱚᱞᱟ᱾ ᱜᱤᱨᱟᱹ ᱠᱚ ᱛᱚᱞ ᱠᱟᱜ ᱟᱹᱛᱩ ᱨᱮ ᱛᱟᱦᱞᱮ ᱢᱟᱹᱡᱷᱤ ᱦᱟᱲᱟᱢᱮ ᱦᱚᱦᱚ ᱟᱫᱮᱭᱟ, ᱢᱟᱹᱡᱷᱤ ᱦᱟᱲᱟᱢ, ᱢᱟᱹᱡᱷᱤ ᱠᱮᱱᱫᱨᱤᱠ ᱵᱮᱵᱚᱥᱛᱷᱟ ᱛᱟᱵᱚᱱ, ᱥᱚᱢᱟᱡᱽ ᱵᱮᱵᱚᱥᱛᱷᱟ ᱛᱟᱵᱚᱱ, ᱢᱟᱹᱡᱷᱤ ᱦᱟᱲᱟᱢ ᱵᱟᱭ ᱫᱩᱲᱩᱵ ᱛᱤᱸᱜᱩ ᱞᱮᱱᱠᱷᱟᱱ ᱫᱚ ᱟᱵᱚᱣᱟᱜ ᱫᱚ ᱪᱮᱫ ᱠᱟᱹᱢᱤ ᱦᱚᱸ ᱵᱟᱝ ᱦᱩᱭᱩᱜᱼᱟ᱾ ᱟᱵᱚ ᱩᱢᱩᱞ ᱵᱟᱦᱮ ᱵᱟᱝ ᱦᱩᱭᱩᱜᱼᱟ, ᱟᱵᱚᱣᱟᱜ ᱛᱮᱞᱦᱟᱱ ᱵᱟᱝ ᱦᱩᱭᱩᱜᱼᱟ, ᱟᱵᱚᱣᱟᱜ ᱵᱷᱟᱸᱰᱟᱱ ᱠᱟᱹᱢᱤ ᱵᱟᱝ ᱦᱩᱭᱩᱜᱼᱟ, ᱵᱷᱟᱸᱰᱟᱱ ᱨᱮ ᱜᱤᱨᱟᱹ ᱛᱚᱞ ᱵᱟᱝ ᱦᱩᱭᱩᱜᱼᱟ᱾ ᱜᱤᱨᱟᱹ ᱫᱚ ᱢᱟᱹᱡᱷᱤ ᱦᱟᱲᱟᱢᱮ ᱛᱚᱞᱟ᱾ ᱢᱟᱹᱡᱷᱤ ᱦᱟᱲᱟᱢ ᱟᱹᱛᱩ ᱦᱚᱲ ᱪᱟᱨ ᱡᱟᱣᱨᱟ ᱠᱟᱛᱮ ᱛᱚᱞᱟ ᱜᱤᱨᱟᱹ, ᱢᱟᱹᱡᱷᱤ ᱦᱟᱲᱟᱢ ᱜᱮ ᱟᱹᱜᱩᱣᱟᱹᱱᱮ ᱥᱟᱵᱮᱭᱟ᱾ ᱛᱟᱦᱞᱮ ᱩᱱᱠᱩ ᱚᱸᱰᱮ ᱠᱚ ᱦᱮᱸᱫᱮ ᱜᱤᱨᱟᱹ ᱠᱚ ᱛᱚᱞᱟ᱾ ᱟᱹᱰᱤ ᱫᱚ ᱯᱩᱸᱰ ᱜᱤᱨᱟᱹ, ᱯᱩᱸᱰ ᱫᱟᱨᱮ ᱤᱭᱟᱹᱨᱮ, ᱥᱩᱛᱟᱹᱢ ᱨᱮ ᱜᱤᱨᱟᱹ ᱛᱚᱞ ᱠᱟᱛᱮ ᱱᱚᱣᱟ ᱦᱮᱸᱫᱮ ᱠᱩᱭᱟᱹ ᱠᱚ ᱡᱚᱫ ᱟᱜ ᱠᱷᱟᱱ ᱜᱮ ᱟᱫᱚ ᱛᱟᱦᱞᱮ ᱵᱷᱟᱸᱰᱟᱱ ᱜᱤᱨᱟᱹ ᱦᱩᱭᱱᱟ᱾ ᱵᱷᱟᱸᱰᱟᱱ ᱜᱤᱨᱟᱹ ᱫᱚ ᱵᱟᱝ ᱥᱟᱥᱟᱝᱚᱜᱼᱟ, ᱱᱚᱣᱟ ᱫᱚ ᱠᱩᱭᱟᱹᱜᱼᱟ, ᱦᱮᱸᱫᱮ ᱛᱮᱠᱚ ᱛᱚᱞᱟ᱾ ᱩᱱᱫᱤᱱ ᱫᱚ ᱟᱠᱚ ᱡᱟᱦᱟᱸ ᱪᱷᱩᱛ ᱪᱟᱵᱟ ᱞᱮᱱ ᱛᱟᱠᱚᱣᱟ, ᱢᱟᱱᱮ ᱪᱷᱩᱛ ᱠᱟᱹᱢᱤ ᱦᱚᱨᱟ ᱪᱚᱞ ᱞᱮᱠᱟᱛᱮ ᱛᱮᱞ ᱫᱷᱟᱱ ᱛᱮ ᱟᱠᱚ ᱠᱚ ᱩᱢ ᱛᱮ ᱟᱠᱚ ᱪᱷᱩᱛ ᱠᱚ ᱪᱟᱵᱟ ᱦᱟᱛᱟᱲ ᱞᱮᱫ ᱫᱚ, ᱱᱤᱛᱚᱜ ᱵᱷᱟᱸᱰᱟᱱ ᱨᱮᱱᱟᱜ ᱡᱚᱠᱷᱚᱱ ᱜᱮ ᱱᱩᱠᱩ ᱠᱚ ᱜᱤᱨᱟᱹ ᱠᱚ ᱨᱮᱠᱚ ᱦᱮᱸᱫᱮ ᱠᱚ ᱡᱚᱫ ᱟᱫᱟ, ᱦᱮᱸᱫᱮ ᱜᱤᱨᱟᱹ ᱠᱚ ᱛᱚᱞ ᱠᱮᱫᱟ, ᱮᱱᱠᱷᱟᱱ ᱜᱮ ᱟᱨᱚ ᱩᱱᱠᱩ ᱚᱲᱟᱜ ᱨᱮᱱ ᱥᱟᱱᱟᱢ ᱦᱚᱲ ᱠᱚ ᱪᱷᱩᱛ ᱮᱱᱟ᱾ ᱱᱩᱠᱩ ᱟᱫᱚ ᱚᱱᱮ ᱱᱮᱢᱟᱪᱟᱨ ᱨᱮᱠᱚ ᱛᱟᱦᱮᱱᱟ, ᱟᱹᱥ ᱵᱟᱠᱚ ᱡᱚᱢᱟ, ᱥᱩᱱᱩᱢ ᱵᱟᱠᱚ ᱡᱚᱢᱟ, ᱱᱩᱠᱩ ᱛᱳᱢᱟᱨ ᱥᱤᱸᱫᱩᱨ ᱵᱟᱠᱚ ᱦᱚᱨᱚᱜᱟ, ᱚᱲᱟᱜ ᱨᱮ ᱥᱩᱱᱫᱟᱹ ᱵᱟᱹᱛᱤ ᱵᱟᱠᱚ ᱮᱢᱟ᱾ ᱱᱚᱣᱟ ᱫᱚ ᱟᱫᱚ ᱵᱚᱱᱫᱚᱜ ᱠᱟᱱ ᱛᱟᱠᱚᱣᱟ, ᱵᱚᱸᱜᱟ ᱪᱷᱩᱛ ᱨᱮ ᱢᱮᱱᱟᱜ ᱠᱚᱣᱟ᱾ ᱛᱟᱦᱞᱮ ᱩᱱᱤ ᱜᱤᱨᱟᱹ ᱠᱚ ᱛᱚᱞ ᱠᱮᱫᱟ, ᱜᱤᱨᱟᱹ ᱠᱚ ᱛᱚᱞᱟ, ᱯᱩᱱ ᱠᱚᱬ ᱨᱮᱱᱟᱜ ᱯᱩᱱᱭᱟᱹ ᱠᱚ ᱛᱚᱞᱟ, ᱟᱨ ᱜᱟᱹᱞᱤᱢᱟ ᱢᱤᱫᱴᱟᱝ ᱠᱚ ᱛᱚᱞᱟ᱾ ᱱᱚᱜᱼᱚᱭ ᱡᱮ ᱡᱟᱦᱟᱸ ᱜᱤᱨᱟᱹ ᱠᱚ ᱛᱚᱞ ᱫᱚ, ᱱᱩᱠᱩ ᱫᱚ ᱜᱤᱨᱟᱹ ᱠᱚ ᱟᱥᱮᱱ ᱫᱚ, ᱯᱩᱱ ᱠᱚᱬ ᱨᱮᱱᱟᱜ ᱯᱩᱱ ᱥᱮᱫ ᱜᱤᱨᱟᱹ ᱠᱚ ᱟᱥᱮᱱ ᱟᱠᱚ᱾ ᱚᱱᱟ ᱜᱤᱨᱟᱹ ᱫᱚ ᱦᱟᱱᱠᱩ, ᱦᱮᱸ᱾ ᱦᱮᱸ, ᱚᱱᱟ ᱥᱩᱛᱟᱹᱢ ᱫᱚ ᱦᱮᱸᱫᱮ ᱥᱩᱛᱟᱹᱢ ᱠᱟᱱᱟ᱾ ᱟᱨ ᱚᱱᱟ ᱵᱟᱫ ᱛᱮ, ᱥᱩᱛᱟᱹᱢ ᱵᱟᱫ ᱛᱮ ᱟᱨ ᱪᱮᱫ ᱪᱮᱫ ᱠᱚ ᱮᱢᱟᱜᱼᱟ? ᱟᱨ? ᱦᱮᱸ, ᱟᱨ ᱟᱭᱢᱟ ᱡᱟᱭᱜᱟ ᱨᱮ ᱧᱮᱞ ᱟᱠᱟᱱᱟ, ᱟᱭᱢᱟ ᱡᱟᱭᱜᱟ ᱨᱮ ᱧᱮᱞ ᱟᱠᱟᱱᱟ ᱫᱷᱩᱵᱤ ᱜᱷᱟᱥ ᱠᱚ ᱮᱢᱟᱜᱼᱟ, ᱚᱱᱟ ᱥᱟᱶᱛᱮ ᱛᱤᱠᱤ ᱪᱟᱣᱞᱮ ᱠᱚ ᱮᱢ ᱜᱮᱭᱟ᱾ ᱜᱤᱨᱟᱹ ᱠᱚ ᱛᱚᱞ ᱫᱚ, ᱱᱚᱣᱟ ᱜᱤᱨᱟᱹ ᱯᱩᱸᱰ ᱥᱩᱛᱟᱹᱢ ᱠᱷᱟᱱ ᱫᱚ ᱢᱤᱫᱴᱟᱝ ᱞᱚ ᱛᱟᱨᱟ ᱠᱟᱴ ᱨᱮᱱᱟᱜ ᱦᱮᱸᱫᱮ, ᱚᱱᱟ ᱠᱚᱭᱞᱟ ᱠᱚ ᱢᱮᱥᱟᱜᱼᱟ, ᱚᱱᱟ ᱥᱩᱛᱟᱹᱢ ᱨᱮᱠᱚ ᱡᱚᱫ ᱟᱜ ᱛᱮ ᱚᱱᱟ ᱨᱮᱠᱚ ᱫᱚᱦᱚ ᱠᱟᱜᱼᱟ᱾ ᱟᱨ ᱚᱱᱟ ᱥᱚᱸᱜᱮ ᱛᱤᱠᱤ ᱪᱟᱣᱞᱮ ᱟᱨ ᱟᱫᱣᱟ, ᱫᱷᱩᱵᱤ ᱜᱷᱟᱥ, ᱟᱫᱣᱟ ᱫᱚ ᱵᱟᱝ, ᱛᱤᱠᱤ ᱪᱟᱣᱞᱮ ᱟᱨ ᱫᱷᱩᱵᱤ ᱜᱷᱟᱥ ᱠᱚ ᱢᱮᱥᱟᱜ ᱛᱮ, ᱚᱱᱮ ᱵᱟᱨᱮ ᱜᱟᱱ ᱠᱟᱛᱮ ᱚᱱᱟ ᱯᱩᱱᱭᱟ, ᱢᱚᱬᱮ ᱜᱚᱴᱟᱝ ᱠᱚ ᱛᱚᱞᱟ, ᱢᱤᱫᱴᱟᱝ ᱯᱩᱱ ᱫᱤᱥᱚᱢ, ᱯᱩᱱ ᱠᱚᱬ, ᱯᱩᱱ ᱯᱮᱲᱟ ᱞᱟᱹᱜᱤᱫ ᱟᱨ ᱢᱤᱫᱴᱟᱝ ᱫᱚ ᱜᱟᱹᱞᱤᱢ ᱞᱟᱹᱜᱤᱫ᱾ ᱱᱚᱜᱼᱚᱭ ᱡᱟᱦᱟᱸ ᱜᱤᱨᱟᱹ ᱠᱚ ᱤᱫᱤ ᱫᱚ, ᱱᱚᱣᱟ ᱜᱤᱨᱟᱹ ᱫᱚ ᱦᱟᱹᱱᱠᱩ ᱵᱟᱠᱚ ᱮᱢᱟ ᱠᱚᱣᱟ, ᱮᱢ ᱠᱟᱛᱮ ᱡᱟᱦᱟᱸ ᱨᱮᱠᱚ ᱮᱢ ᱠᱮᱫᱟ, ᱟᱨᱚ ᱠᱚ ᱪᱟᱞ ᱨᱩᱣᱟᱹᱲ ᱟᱠᱚᱣᱟ᱾ ᱡᱟᱦᱟᱸ ᱨᱮ ᱜᱤᱨᱟᱹ ᱚᱱᱠᱟ ᱢᱚᱪᱟ ᱠᱟᱛᱷᱟ ᱛᱮ ᱟᱹᱰᱤ ᱥᱟᱺᱜᱤᱧ ᱫᱮᱥ ᱫᱤᱥᱚᱢ ᱵᱟᱠᱚ ᱥᱮᱱ ᱫᱟᱲᱮᱭᱟᱜ ᱛᱟᱦᱮᱸᱫ, ᱞᱟᱹᱭ ᱨᱮᱦᱚᱸ ᱠᱚ, ᱢᱮᱱᱠᱷᱟᱱ ᱵᱟᱞᱟ ᱥᱟᱠᱟ ᱚᱲᱟᱜ ᱫᱚ ᱱᱚᱣᱟ ᱜᱤᱨᱟᱹ ᱫᱚ ᱥᱮᱱᱚᱜ ᱜᱮᱭᱟ᱾ ᱛᱟᱦᱞᱮ ᱚᱱᱟ ᱜᱤᱨᱟᱹ ᱟᱹᱜᱩ ᱠᱟᱛᱮ ᱟᱨᱚ ᱚᱱᱠᱟ ᱥᱟᱛᱮ ᱨᱮᱠᱚ ᱨᱮᱵᱮᱫ ᱠᱟᱜᱼᱟ᱾ ᱛᱚ ᱱᱚᱝᱠᱟ ᱜᱤᱨᱟᱹ ᱥᱟᱹᱛ ᱮᱱᱟ, ᱟᱨ ᱚᱱᱟ ᱡᱟᱦᱟᱸ ᱜᱤᱨᱟᱹ ᱛᱚᱞ ᱞᱟᱦᱟ ᱨᱮᱜᱮ, ᱡᱮ ᱦᱤᱞᱳᱜ ᱜᱤᱨᱟᱹ ᱠᱚ ᱛᱚᱞᱟ, ᱟᱹᱭᱩᱵ ᱜᱤᱨᱟᱹ ᱠᱚ ᱛᱚᱞᱟ, ᱱᱚᱣᱟ ᱜᱤᱨᱟᱹ ᱫᱚ ᱥᱮᱛᱟᱜ ᱵᱟᱠᱚ ᱛᱚᱞᱟ, ᱠᱟᱨᱚᱱ ᱱᱩᱭ ᱫᱚ ᱰᱩᱵᱩᱡ ᱟᱠᱟᱱ ᱦᱚᱲᱟᱜ ᱠᱟᱹᱢᱤ ᱠᱟᱱᱟ, ᱜᱚᱡ ᱟᱠᱟᱱ ᱦᱚᱲᱟᱜ ᱠᱟᱹᱢᱤ ᱠᱟᱱᱟ᱾ ᱛᱟᱦᱞᱮ ᱠᱷᱟᱱ ᱱᱩᱭ ᱫᱚ ᱥᱤᱸᱜᱟᱹᱲ ᱵᱮᱲᱟ ᱱᱚᱣᱟ ᱜᱤᱨᱟᱹ ᱫᱚᱠᱚ ᱛᱚᱞᱟ᱾ ᱟᱵᱚᱣᱟᱜ ᱛᱤᱱᱟᱹᱜ ᱥᱟᱹᱜᱩᱱ ᱠᱟᱹᱢᱤ ᱢᱮᱱᱟᱜ ᱫᱚ, ᱵᱮᱲᱟ ᱪᱮ ᱵᱚᱸᱜᱟ ᱵᱩᱨᱩ ᱫᱚ ᱟᱵᱚ ᱫᱚ ᱵᱮᱲᱟ ᱛᱤᱠᱤᱱ ᱞᱟᱦᱟ ᱨᱮᱠᱚ ᱠᱟᱹᱢᱤᱭᱟ, ᱢᱮᱱᱠᱷᱟᱱ ᱜᱚᱡ ᱜᱩᱨ ᱞᱮᱱᱠᱷᱟᱱ ᱫᱚ ᱡᱮᱦᱮᱛᱩ ᱵᱮᱲᱟ ᱥᱚᱸᱜᱮ ᱡᱤᱣᱤ ᱨᱮᱱᱟᱜ ᱛᱩᱞᱩᱡ ᱢᱮᱱᱟᱜᱼᱟ, ᱱᱚᱣᱟ ᱫᱚ ᱟᱹᱭᱩᱵ ᱵᱮᱲᱟ ᱠᱟᱹᱢᱤᱭᱟ, ᱛᱟᱨᱟᱥᱤᱧᱚᱜᱼᱟᱭ, ᱛᱟᱨᱯᱚᱨᱮ ᱩᱢ ᱠᱚ ᱪᱟᱞᱟᱜᱼᱟ, ᱛᱟᱨᱟᱥᱤᱧ ᱯᱚᱨ ᱠᱚ ᱪᱟᱞᱟᱜᱼᱟ, ᱛᱤᱠᱤᱱ ᱟᱹᱪᱩᱨ ᱦᱚᱪᱚᱭᱟᱠᱚ᱾ ᱛᱟᱦᱚᱞᱮ ᱚᱱᱟ ᱜᱤᱨᱟᱹ ᱟᱹᱜᱩ ᱠᱟᱛᱮ ᱠᱚ ᱫᱚᱦᱚ ᱠᱟᱜᱼᱟ, ᱡᱮ ᱦᱤᱞᱳᱜ ᱠᱚ ᱥᱮᱱᱚᱜᱼᱟ, ᱚᱱᱟ ᱵᱷᱟᱸᱰᱟᱱ ᱫᱤᱱ ᱥᱮᱴᱮᱨᱮᱱᱟ, ᱚᱱᱟ ᱫᱤᱱ ᱛᱮᱜᱮ ᱦᱟᱺᱰᱤ ᱤᱥᱤᱱ ᱮᱱᱟ, ᱜᱤᱨᱟᱹ ᱛᱚᱞ ᱞᱟᱦᱟ ᱦᱤᱞᱳᱜ ᱜᱮ ᱦᱟᱺᱰᱤ ᱫᱚᱠᱚ ᱫᱚᱦᱚ ᱠᱟᱜᱼᱟ, ᱠᱟᱨᱚᱱ ᱪᱷᱩᱛ ᱪᱮᱛᱟᱱ ᱨᱮ ᱦᱟᱺᱰᱤ ᱵᱟᱠᱚ ᱫᱚᱦᱚᱭᱟ᱾ ᱛᱟᱦᱚᱞᱮ ᱚᱱᱟ ᱟᱠᱚ ᱚᱱᱟ ᱮᱱᱦᱤᱞᱳᱜ ᱫᱚ ᱟᱨᱚ ᱩᱢ ᱠᱚ ᱤᱫᱤᱭᱟ, ᱚᱱᱠᱟ ᱜᱤᱨᱟᱹ ᱠᱚ ᱛᱚᱞᱟ᱾ ᱟᱫᱚ ᱦᱟᱸᱜ ᱚᱱᱟ ᱜᱩᱨᱩ ᱵᱟᱵᱟ, ᱡᱟᱦᱟᱸ ᱜᱤᱨᱟᱹ ᱮᱢ ᱠᱚ ᱪᱟᱞᱟᱜ ᱫᱚ ᱦᱟᱸᱜ ᱡᱟᱦᱟᱸᱭ, ᱟᱫᱚ ᱩᱱᱠᱩ ᱫᱚ ᱞᱚᱴᱟ ᱫᱟᱜ ᱛᱮᱠᱚ ᱜᱚᱲ ᱟᱠᱚᱣᱟ ᱥᱮ ᱵᱟᱝᱟ? ᱵᱟᱝ, ᱵᱟᱝ, ᱵᱟᱝ᱾ ᱱᱚᱣᱟ ᱡᱟᱦᱟᱸ ᱜᱤᱨᱟᱹ ᱵᱷᱟᱸᱰᱟᱱ ᱨᱮᱱᱟᱜ ᱡᱚᱠᱷᱚᱱ ᱠᱚ ᱟᱫᱚ ᱪᱷᱩᱛ ᱨᱮ ᱢᱮᱱᱟᱜ ᱠᱚᱣᱟ, ᱱᱩᱠᱩᱣᱟᱜ ᱫᱚ ᱱᱚᱣᱟ ᱵᱚᱸᱜᱟ ᱵᱩᱨᱩ, ᱜᱚᱰ ᱡᱚᱦᱟᱨ, ᱱᱚᱣᱟ ᱠᱚ ᱥᱟᱱᱟᱢ ᱜᱮ ᱵᱚᱱᱫᱚ ᱟᱠᱟᱱ ᱛᱟᱠᱚᱣᱟ᱾ ᱱᱚᱣᱟ ᱜᱚᱰ ᱟᱠᱚ ᱵᱚᱝᱥᱚ ᱨᱮ ᱱᱚᱣᱟ ᱵᱟᱝ ᱪᱟᱞᱟᱜᱼᱟ᱾ ᱛᱟᱦᱞᱮ ᱱᱚᱣᱟ ᱨᱮ ᱡᱟᱦᱟᱸᱭ ᱥᱮᱱ ᱞᱮᱱᱠᱷᱟᱱ ᱫᱚ ᱩᱱᱤ ᱫᱚ ᱞᱟᱦᱟ ᱠᱷᱚᱱ ᱠᱚ ᱠᱷᱚᱵᱚᱨᱟ, ᱵᱟᱠᱷᱟᱱ ᱞᱚᱴᱟ ᱫᱟᱜ ᱠᱚ ᱩᱰᱩᱠ ᱜᱚᱫᱟ ᱦᱟᱸᱜ, ᱵᱟᱞᱟ ᱥᱟᱠᱟ ᱚᱲᱟᱜ ᱨᱮᱦᱚᱸ ᱱᱚᱝᱠᱟ ᱩᱱ ᱫᱤᱱ ᱥᱟᱵᱚᱜ ᱠᱟᱱᱟ᱾ ᱛᱟᱦᱞᱮ ᱠᱷᱟᱱ ᱩᱱᱠᱩ ᱫᱚ ᱞᱚᱴᱟ ᱫᱟᱜ ᱵᱟᱠᱚ ᱩᱰᱩᱠ, ᱮᱢᱱᱤ ᱠᱚ ᱥᱮᱱᱚᱜᱼᱟ, ᱮᱢᱱᱤ ᱠᱚ ᱫᱩᱲᱩᱵᱼᱟ, ᱫᱩᱲᱩᱵ ᱯᱟᱹᱴᱤ ᱦᱚᱸ ᱵᱟᱠᱚ ᱥᱮᱱ ᱤᱫᱤ ᱠᱟᱛᱮ ᱫᱚ ᱦᱚᱲ ᱵᱟᱠᱚ ᱵᱟᱥᱟᱜᱼᱟ, ᱵᱟᱠᱚ ᱯᱮᱲᱟᱜᱼᱟ᱾ ᱟᱠᱚ ᱡᱮᱦᱮᱛᱩ ᱱᱚᱰᱮ ᱱᱮᱢᱟᱪᱟᱨ ᱨᱮ ᱢᱮᱱᱟᱜ ᱠᱚᱣᱟ, ᱚᱱᱟ ᱚᱲᱟᱜ ᱨᱮᱱ ᱦᱚᱲ ᱱᱚᱰᱮ ᱵᱟᱠᱚ ᱡᱚᱢ ᱧᱩᱭᱟ᱾ ᱦᱟᱱᱠᱩ ᱫᱚ ᱡᱟᱦᱟᱸᱭ ᱡᱚᱢ ᱧᱩ ᱠᱟᱫᱟ ᱥᱮ ᱥᱤᱬᱤᱡ ᱠᱚ ᱩᱛᱩ ᱫᱟᱠᱟ ᱠᱟᱫᱟ ᱥᱮ ᱥᱩᱱᱩᱢ ᱛᱮᱠᱚ ᱩᱛᱩ ᱫᱟᱠᱟ ᱠᱟᱫᱟ, ᱵᱟᱠᱚ ᱡᱚᱢᱟ, ᱱᱤᱨᱟᱢᱤᱥ᱾ ᱥᱮ ᱱᱩᱠᱩ ᱫᱚ ᱟᱹᱥ ᱵᱟᱠᱚ ᱪᱟᱞᱟᱣᱟ, ᱥᱩᱱᱩᱢ ᱥᱮᱸᱫᱮᱡ ᱵᱟᱠᱚ ᱪᱟᱞᱟᱣᱟ, ᱚᱱᱟᱛᱮ ᱚᱱᱟ ᱡᱚᱢ ᱧᱩ ᱦᱚᱸ ᱵᱟᱠᱚ ᱡᱚᱢ ᱧᱩᱭᱟ, ᱱᱩᱠᱩᱣᱟᱜ ᱫᱟᱜ ᱦᱚᱸ ᱵᱟᱠᱚ ᱧᱩᱭ ᱛᱟᱠᱚᱣᱟ᱾ ᱜᱤᱨᱟᱹ ᱮᱢ ᱠᱟᱛᱮ ᱚᱱᱠᱟ ᱞᱮᱠᱟᱛᱮ ᱞᱚᱴᱟ ᱫᱟᱜ ᱫᱚ ᱵᱟᱠᱚ ᱥᱟᱢᱟᱝᱟ᱾ ᱟᱪᱪᱷᱟ, ᱮᱠᱟᱞ᱾ ᱚᱱᱟ ᱛᱟᱭᱚᱢ ᱦᱟᱸᱜ ᱜᱤᱨᱟᱹ ᱨᱮᱱᱟᱜ ᱪᱟᱵᱟᱭᱮᱱᱟ, ᱟᱨ ᱚᱱᱟ ᱛᱟᱭᱚᱢ ᱪᱮᱫ ᱞᱮᱠᱟᱱ ᱠᱟᱹᱢᱤ ᱦᱚᱨᱟ ᱠᱚ? ᱦᱮᱸ, ᱚᱱᱟ ᱛᱟᱭᱚᱢ ᱠᱟᱹᱢᱤ ᱦᱚᱨᱟ ᱫᱚ ᱟᱫᱚ ᱱᱩᱠᱩ ᱫᱚ ᱱᱚᱜᱼᱚᱭ ᱵᱷᱟᱸᱰᱟᱱ ᱫᱤᱱ ᱥᱮᱴᱮᱨᱮᱱᱟ᱾ ᱵᱷᱟᱸᱰᱟᱱ ᱫᱤᱱ ᱥᱮᱴᱮᱨ ᱮᱱ ᱠᱷᱟᱱ ᱜᱮ, ᱛᱤᱠᱤᱱᱮ ᱵᱮᱲᱟᱭ ᱟᱹᱪᱩᱨ ᱮᱱ ᱠᱷᱟᱱ ᱜᱮ, ᱟᱹᱛᱩ ᱨᱮᱱ ᱥᱟᱱᱟᱢ ᱢᱟᱹᱡᱷᱤ ᱦᱟᱲᱟᱢ ᱟᱹᱭᱩᱨ ᱛᱮ ᱥᱟᱱᱟᱢ ᱦᱚᱲ ᱠᱚ ᱦᱮᱡ ᱮᱱᱟ᱾ ᱤᱱ ᱛᱮᱜᱮ ᱯᱮᱲᱟ ᱯᱟᱹᱲᱦᱟᱹ ᱠᱚ ᱦᱮᱡ ᱥᱮᱴᱮᱨ ᱮᱱᱟ ᱠᱚ᱾ ᱛᱟᱦᱞᱮ ᱨᱟᱪᱟᱨᱮ ᱱᱩᱠᱩ ᱯᱷᱩᱲᱩᱜ ᱠᱚ ᱵᱮᱱᱟᱣᱟ, ᱠᱟᱲᱮ ᱡᱟᱴᱟᱝ ᱦᱟᱥᱟ ᱠᱚ ᱵᱮᱱᱟᱣᱟ᱾ ᱢᱟᱹᱡᱷᱤ ᱦᱟᱲᱟᱢ ᱜᱮ ᱡᱟᱴᱟᱝ ᱦᱟᱥᱟᱭ ᱟᱹᱜᱩ ᱦᱚᱪᱚ ᱠᱚᱣᱟ, ᱢᱟᱱᱮ ᱱᱟᱲᱠᱟ ᱦᱟᱥᱟ᱾ ᱟᱨ ᱚᱱᱟ ᱠᱩᱸᱭᱰᱤ ᱠᱟᱲᱮ ᱠᱚ ᱞᱚᱦᱚᱫᱟᱠᱚ, ᱞᱚᱦᱚᱫ ᱠᱟᱜᱼᱟ ᱠᱚ, ᱞᱚᱦᱚᱫ ᱠᱟᱛᱮ ᱚᱱᱟ ᱤᱱᱟᱹᱜ ᱜᱟᱱ ᱜᱮ ᱚᱱᱠᱟ ᱠᱚ ᱠᱷᱟᱞᱟᱜ ᱠᱚ ᱵᱮᱱᱟᱣᱟ, ᱯᱷᱩᱲᱩᱜ ᱞᱮᱠᱟᱱᱟᱜ ᱤᱭᱟᱹ ᱥᱟᱦᱮᱵ ᱞᱮᱠᱟ᱾ ᱟᱨ ᱢᱤᱫᱴᱟᱝ ᱢᱟᱫ ᱨᱮᱱᱟᱜ ᱠᱩᱯᱤ ᱥᱩᱱᱩᱢ ᱤᱫᱤ ᱞᱟᱹᱜᱤᱫ ᱚᱱᱟ ᱵᱟᱨᱭᱟ ᱴᱷᱚᱝ ᱠᱚ, ᱢᱤᱫᱴᱟᱝ ᱠᱩᱲᱤ ᱛᱚᱨᱚᱯ, ᱢᱤᱫᱴᱟᱝ ᱠᱚᱲᱟ ᱛᱚᱨᱚᱯ᱾ ᱛᱟᱦᱚᱞᱮ ᱠᱷᱟᱱ ᱩᱱᱤ ᱢᱟᱹᱡᱷᱤ ᱦᱟᱲᱟᱢ ᱚᱱᱟ ᱠᱟᱲᱮ ᱦᱟᱹᱴᱤᱧᱟᱭ, ᱠᱟᱲᱮ ᱡᱩᱲᱟᱹᱭᱟᱭ, ᱢᱤᱫᱴᱟᱝ ᱫᱚ ᱜᱟᱹᱞᱤᱢ ᱠᱚᱲᱟ ᱛᱚᱨᱚᱯ ᱨᱮ ᱜᱟᱹᱞᱤᱢ ᱞᱟᱹᱜᱤᱫ, ᱟᱨ ᱢᱤᱫᱴᱟᱝ ᱫᱚ ᱟᱭᱳ ᱦᱚᱲ ᱠᱚ ᱛᱚᱨᱚᱯ ᱞᱟᱹᱜᱤᱫ᱾ ᱟᱭᱳ ᱦᱚᱲ ᱠᱚ ᱛᱚᱨᱚᱯ ᱨᱮᱱᱟᱜ ᱡᱟᱦᱟᱸ ᱠᱟᱹᱢᱤ ᱦᱚᱨᱟ ᱠᱟᱱ ᱫᱚ, ᱱᱚᱣᱟ ᱫᱚ ᱢᱟᱹᱡᱷᱤ ᱮᱨᱟ ᱩᱱᱤ ᱪᱟᱞᱟᱭᱟᱭ, ᱟᱨ ᱱᱩᱭ ᱠᱚᱲᱟ ᱛᱚᱨᱚᱯ ᱨᱮᱱᱟᱜ ᱫᱚ ᱢᱟᱹᱡᱷᱤ ᱦᱟᱲᱟᱢ, ᱱᱩᱭ ᱡᱟᱦᱟᱸᱭ ᱢᱩᱞᱮ ᱠᱟᱹᱢᱤᱭᱮᱫ ᱫᱚ, ᱜᱟᱹᱞᱤᱢ ᱠᱟᱱ ᱫᱚᱭ, ᱡᱟᱦᱟᱸᱭ ᱦᱟᱱᱮ ᱠᱟᱲᱮ ᱵᱚᱸᱜᱟᱭ ᱫᱚ, ᱡᱟᱦᱟᱸᱭ ᱫᱟᱲᱮ ᱟᱹᱛᱤᱧ ᱠᱚᱫᱚ, ᱥᱮ ᱚᱱᱟ ᱵᱷᱟᱸᱰᱟᱱ ᱨᱮᱱᱟᱜ ᱠᱟᱹᱢᱤ ᱦᱚᱨᱟ ᱨᱮ ᱡᱟᱦᱟᱸᱭ ᱠᱚ ᱥᱟᱵ ᱠᱟᱫᱮ ᱫᱚ, ᱟᱠᱚᱨᱮᱱ ᱚᱲᱟᱜ ᱨᱮᱱ ᱡᱟᱦᱟᱸᱭ ᱯᱷᱮᱢᱮᱞᱤ ᱨᱮᱱ ᱵᱚᱦᱚᱜ ᱠᱟᱱᱟᱭ, ᱢᱟᱨᱟᱝ ᱠᱚᱲᱟ ᱠᱟᱱᱟᱭ, ᱩᱱᱤ ᱚᱱᱟ ᱩᱱᱤ ᱪᱟᱞᱟᱭᱟ ᱟᱨᱠᱤ᱾ ᱱᱚᱜᱼᱚᱭ ᱡᱮ ᱱᱩᱠᱩ ᱠᱚ ᱚᱱᱟ ᱥᱚᱸᱜᱮ ᱫᱟᱹᱛᱟᱹᱱᱤ ᱠᱚ ᱤᱫᱤᱭᱟ, ᱛᱤᱱᱟᱹᱜ ᱦᱚᱲ ᱟᱨ ᱡᱟᱦᱟᱸ ᱠᱚ ᱵᱷᱟᱸᱰᱟᱱᱮ ᱠᱟᱱᱟ ᱩᱱᱤ ᱞᱟᱹᱜᱤᱫ ᱢᱤᱫᱴᱟᱝ, ᱟᱨ ᱦᱩᱭᱩᱜ ᱠᱟᱱᱟ ᱟᱠᱚ ᱢᱟᱨᱟᱝ ᱵᱩᱨᱩ, ᱯᱩᱨᱩᱫᱷᱩᱞ ᱟᱨ ᱜᱚᱡ ᱥᱚᱡ ᱟᱠᱟᱱ ᱦᱚᱲ, ᱵᱚᱸᱜᱟ ᱵᱷᱟᱜᱽ ᱨᱮᱱᱟᱜ ᱯᱮᱭᱟ, ᱟᱨ ᱟᱠᱚ ᱛᱤᱱᱟᱹᱜ ᱵᱚᱝᱥᱚ ᱨᱮ ᱢᱮᱱᱟᱜ ᱠᱚᱣᱟ ᱠᱚ ᱥᱟᱱᱟᱢ ᱦᱚᱲ ᱞᱟᱹᱜᱤᱫ ᱚᱱᱟ ᱫᱟᱹᱛᱟᱹᱱᱤ ᱠᱚ ᱚᱱᱟ ᱚᱱᱠᱟ ᱠᱚ ᱯᱮᱴᱮᱡ ᱤᱭᱟᱹ ᱡᱟᱣᱨᱟᱭᱟ, ᱢᱟᱹᱡᱷᱤ ᱦᱟᱲᱟᱢᱮ ᱥᱟᱢᱟᱝ ᱟᱠᱚᱣᱟ᱾ ᱛᱟᱦᱞᱮ ᱚᱱᱟ ᱥᱟᱨᱡᱚᱢ ᱥᱟᱠᱟᱢ ᱨᱮᱠᱚ ᱚᱱᱠᱟ ᱤᱭᱟᱹ ᱠᱟᱛᱮ ᱠᱚ ᱛᱚᱞᱟ᱾ ᱟᱫᱚ ᱫᱟᱹᱛᱟᱹᱱᱤ ᱜᱮᱫ ᱠᱟᱛᱮ ᱫᱚ ᱜᱷᱟᱴ ᱵᱟᱠᱚ ᱪᱟᱞᱟᱜᱼᱟ᱾ ᱠᱟᱨᱚᱱ ᱩᱱᱤ ᱵᱚᱸᱜᱟ ᱠᱚ ᱫᱟᱹᱛᱟᱹᱱᱤᱭᱟ, ᱩᱱᱠᱩ ᱠᱚ ᱱᱟᱲᱠᱟᱭᱟ, ᱛᱩᱯᱩᱭᱟ ᱠᱚ, ᱱᱟᱲᱠᱟᱭᱟ ᱠᱚ ᱵᱚᱸᱜᱟ ᱠᱚ᱾ ᱟᱵᱚ ᱡᱮᱦᱮᱛᱩ ᱦᱚᱲ ᱠᱚ, ᱦᱚᱲᱮ ᱜᱚᱡ ᱟᱠᱟᱱ ᱫᱚ ᱱᱚᱣᱟ ᱦᱤᱸᱥ ᱨᱮ ᱟᱨ ᱱᱩᱠᱩ ᱨᱮᱱ ᱵᱚᱸᱜᱟ ᱵᱩᱨᱩ ᱠᱚᱠᱚ ᱪᱷᱩᱸᱛ ᱟᱠᱟᱱᱟ᱾ ᱱᱚᱣᱟ ᱦᱤᱸᱥ ᱨᱮ ᱡᱟᱦᱟᱸᱭ ᱱᱩᱭ ᱢᱟᱨᱟᱝ ᱵᱩᱨᱩ ᱡᱟᱦᱟᱸᱭ ᱱᱩᱠᱩ ᱟᱹᱭᱩᱨᱮᱫ ᱠᱚᱫᱚ, ᱚᱱᱟ ᱦᱤᱸᱥ ᱨᱮ ᱢᱟᱨᱟᱝ ᱵᱩᱨᱩ ᱦᱚᱸ ᱪᱷᱩᱸᱛ ᱨᱮ ᱢᱮᱱᱟᱭᱟ᱾ ᱛᱟᱦᱞᱮ ᱩᱱᱤ ᱦᱚᱸ ᱱᱟᱲᱠᱟᱜᱼᱟᱭ᱾ ᱱᱩᱠᱩ ᱟᱠᱚᱨᱮᱱ ᱯᱮ ᱯᱤᱲᱦᱤ ᱪᱮᱛᱟᱱ ᱡᱟᱦᱟᱸᱭ ᱵᱚᱸᱜᱟ ᱵᱩᱨᱩ ᱢᱮᱱᱟᱜ ᱠᱚᱫᱚ, ᱯᱩᱨᱩᱫᱷᱩᱞ ᱠᱚ, ᱩᱱᱠᱩ ᱦᱚᱸᱠᱚ ᱱᱟᱲᱠᱟᱜᱼᱟ᱾ ᱥᱮ ᱟᱨᱚ ᱚᱱᱟ ᱞᱮᱠᱟᱛᱮ ᱟᱠᱚᱨᱮᱱ ᱦᱚᱲ ᱠᱚ ᱡᱚᱛᱚ ᱛᱤᱱᱟᱹᱜ ᱜᱟᱱ ᱠᱚᱲᱟ ᱢᱮᱱᱟᱜ ᱠᱚᱣᱟ ᱵᱚᱝᱥᱚ ᱨᱮ, ᱤᱱᱟᱹᱜ ᱟᱱᱫᱟᱡ ᱛᱮ ᱚᱱᱟ ᱫᱟᱹᱛᱟᱹᱱᱤ ᱠᱚ ᱤᱫᱤ ᱛᱚᱨᱟᱭᱟ᱾ ᱱᱚᱣᱟ ᱤᱫᱤ ᱥᱚᱢᱚᱭ ᱡᱚᱠᱷᱚᱱ ᱱᱩᱠᱩ ᱠᱚ ᱰᱟᱨᱦᱟᱣ ᱠᱚᱣᱟ ᱠᱚ, ᱡᱮᱞᱮ ᱚᱱᱟ ᱱᱚᱰᱮ ᱡᱟᱦᱟᱸ ᱯᱟᱸᱪᱮᱨ ᱜᱷᱟᱴ, ᱢᱚᱬᱮ ᱦᱚᱲ ᱛᱮ ᱢᱤᱫᱴᱟᱝ ᱵᱟᱸᱫᱷ ᱯᱩᱠᱷᱨᱤ ᱜᱷᱟᱴ ᱛᱮᱠᱚ ᱤᱫᱤ ᱠᱚᱣᱟ ᱠᱚ᱾ ᱤᱱᱟᱹ ᱚᱠᱛᱚ ᱨᱮ ᱱᱩᱠᱩ ᱢᱤᱫᱴᱟᱝ ᱟᱹᱛᱩ ᱦᱚᱲ ᱵᱷᱟᱸᱰᱟᱱ ᱠᱚ ᱱᱚᱝᱠᱟ ᱠᱚ ᱥᱮᱨᱮᱧᱟᱜᱼᱟ᱾ ᱟᱵᱚᱣᱟᱜ ᱫᱚ ᱡᱚᱛᱚ ᱜᱚᱡ ᱜᱩᱨ ᱨᱮᱦᱚᱸ ᱥᱮᱨᱮᱧ, ᱡᱟᱱᱟᱢ ᱨᱮᱦᱚᱸ ᱥᱮᱨᱮᱧ, ᱵᱟᱯᱞᱟ ᱨᱮᱦᱚᱸ ᱥᱮᱨᱮᱧ, ᱥᱮᱨᱮᱧ ᱟᱨ ᱥᱮᱨᱮᱧ ᱛᱮ ᱛᱚᱞ ᱢᱮᱱᱟᱜᱼᱟ᱾ ᱛᱟᱦᱟᱸ ᱨᱤᱛᱟᱭᱟᱠᱚ ᱡᱮ, "ᱮ ᱵᱟᱵᱟ ᱢᱟᱹᱡᱷᱤ ᱵᱟᱵᱟ", ᱩᱱᱤ ᱜᱟᱹᱞᱤᱢᱮ ᱞᱟᱹᱭᱫᱟ, "ᱮ ᱵᱟᱵᱟ ᱟᱹᱛᱩ ᱢᱚᱬᱮ ᱦᱚᱲ, ᱮ ᱵᱟᱵᱟ ᱢᱟᱹᱡᱷᱤ ᱵᱟᱵᱟ, ᱮ ᱵᱟᱵᱟ ᱜᱚᱰᱮᱛ ᱵᱟᱵᱟ, ᱮ ᱵᱟᱵᱟ ᱟᱹᱛᱩ ᱢᱚᱬᱮ ᱦᱚᱲ᱾" ᱟᱞᱮᱭᱟᱜ ᱵᱚᱦᱚᱜ ᱯᱮᱨᱮᱡ ᱢᱟᱹᱭᱞᱟᱹ ᱢᱮᱱᱟᱜ, ᱛᱟᱨᱮᱱ ᱯᱮᱨᱮᱡ ᱛᱚᱨᱚᱡ ᱢᱮᱱᱟᱜ, ᱞᱩᱛᱩᱨ ᱯᱮᱨᱮᱡ ᱢᱟᱭᱟᱢ ᱢᱮᱱᱟᱜ, ᱪᱤᱠᱟᱹ ᱛᱮᱞᱮ ᱩᱢᱮ ᱱᱟᱲᱠᱟᱭᱟ? ᱮ ᱵᱟᱵᱟ, ᱢᱟᱹᱡᱷᱤ ᱵᱟᱵᱟ, ᱟᱞᱮ ᱫᱚ ᱜᱷᱟᱴ ᱯᱩᱠᱷᱨᱤ ᱯᱮ ᱵᱚᱱᱫᱚ ᱠᱮᱫ ᱞᱮ, ᱵᱟᱪᱷᱚᱠ ᱠᱮᱫ ᱞᱮ, ᱵᱚᱸᱜᱟ ᱵᱩᱨᱩ ᱨᱮ ᱯᱮ ᱵᱟᱪᱷᱚᱠ ᱠᱮᱫ ᱞᱮ, ᱪᱤᱠᱟᱹ ᱛᱮᱞᱮ ᱥᱤᱫᱷᱟᱹ ᱥᱩᱪᱤᱜᱼᱟ? ᱛᱟᱦᱞᱮ ᱩᱱᱤ ᱚᱱᱟ ᱚᱱᱠᱟ ᱠᱚ ᱟᱫᱚ ᱟᱨ ᱛᱚᱨᱚᱯ ᱠᱷᱚᱱᱟᱜ ᱟᱨᱚ ᱠᱚ ᱱᱚᱝᱠᱟ ᱛᱷᱩᱛᱤᱭᱮᱜᱼᱟ, ᱛᱟᱦᱟᱨᱮ ᱠᱟᱛᱮ, ᱮ ᱵᱟᱵᱟ, ᱯᱷᱟᱞᱱᱟ ᱯᱟᱹᱨᱤᱥ ᱦᱚᱲ, ᱩᱱᱤ ᱡᱟᱦᱟᱸ ᱯᱟᱹᱨᱤᱥ ᱨᱮᱱ ᱦᱚᱲ ᱠᱟᱱ ᱫᱚᱭ, ᱱᱮ ᱥᱟᱵ ᱯᱮ ᱠᱩᱯᱤ ᱥᱩᱱᱩᱢ, ᱱᱮ ᱥᱟᱵ ᱢᱮ ᱱᱟᱲᱠᱟ ᱠᱟᱲᱮ ᱦᱟᱥᱟ, ᱛᱮᱞ ᱠᱩᱯᱤ ᱜᱟᱹᱭ ᱜᱷᱟᱴ ᱠᱷᱚᱱ ᱪᱚᱞᱚ, ᱩᱢ ᱱᱟᱲᱠᱟᱜ ᱯᱮ᱾ ᱟᱫᱚ ᱚᱱᱠᱟ ᱚᱱᱟ ᱵᱷᱟᱸᱰᱟᱱ ᱨᱮᱱᱟᱜ ᱵᱤᱱᱛᱤ ᱚᱱᱠᱟ ᱥᱮᱨᱮᱧ ᱢᱮᱱᱟᱜᱼᱟ᱾ ᱚᱱᱟ ᱠᱟᱛᱮ ᱠᱚ ᱠᱚᱲᱟ ᱦᱚᱯᱚᱱ ᱠᱚᱠᱚ ᱪᱟᱞᱟᱣ ᱮᱱᱟ᱾ ᱮᱱᱦᱤᱞᱳᱜ ᱱᱚᱣᱟ ᱡᱟᱦᱟᱸ ᱵᱟᱨᱭᱟ, ᱢᱤᱫᱴᱟᱝ ᱠᱚᱲᱟ ᱛᱚᱨᱚᱯ ᱟᱨ ᱠᱩᱲᱤ ᱛᱚᱨᱚᱯ ᱨᱮᱱᱟᱜ ᱠᱟᱲᱮ ᱠᱚ ᱦᱟᱹᱴᱤᱧ ᱠᱮᱫ ᱫᱚ, ᱱᱚᱣᱟ ᱠᱟᱲᱮ ᱦᱟᱹᱴᱤᱧ ᱢᱩᱫᱽᱨᱮ ᱱᱩᱠᱩ ᱟᱭᱳ ᱦᱚᱲ ᱡᱟᱦᱟᱸᱭ ᱢᱮᱱᱟᱜ ᱠᱚᱫᱚ, ᱱᱩᱠᱩ ᱞᱟᱹᱜᱤᱫ ᱫᱚ ᱢᱟᱹᱡᱷᱤ ᱵᱩᱲᱦᱤ ᱪᱟᱞᱟ᱾ ᱟᱨ ᱦᱟᱹᱱᱤ ᱠᱚᱲᱟ ᱛᱚᱨᱚᱯ ᱛᱮᱫᱚ ᱢᱟᱹᱡᱷᱤ ᱦᱟᱲᱟᱢᱮ ᱩᱱᱤ ᱪᱟᱞ ᱟᱫᱮᱭᱟᱭ, ᱩᱱᱤ ᱢᱟᱹᱡᱷᱤ ᱦᱟᱲᱟᱢᱮ ᱞᱟᱦᱟᱭᱮᱱᱟ ᱟᱨ ᱱᱩᱠᱩ ᱠᱚ ᱪᱟᱞᱟᱣ ᱮᱱᱟ᱾ ᱢᱮᱱᱠᱷᱟᱱ ᱟᱭᱳ ᱦᱚᱲ ᱱᱤᱛᱚᱜ ᱵᱟᱠᱚ ᱪᱟᱞᱟᱜᱼᱟ᱾ ᱚᱸᱰᱮ ᱜᱷᱟᱴ ᱨᱮ ᱠᱚᱲᱟ ᱦᱚᱯᱚᱱ ᱠᱚ ᱥᱮᱱ ᱮᱱᱟ, ᱚᱸᱰᱮ ᱫᱷᱩᱵᱤ ᱱᱟᱹᱯᱤᱛ ᱠᱚ ᱥᱟᱢᱟᱝ ᱠᱟᱫ ᱠᱚᱣᱟ, ᱱᱟᱹᱯᱤᱛ ᱮ ᱥᱮᱱ ᱠᱟᱱᱟ᱾ ᱚᱱᱟ ᱜᱷᱟᱴ ᱨᱮ ᱠᱟᱲᱮ ᱠᱚ ᱫᱚᱦᱚ ᱠᱟᱛᱮ ᱚᱱᱟ ᱡᱚᱛᱚ ᱤᱭᱟᱹ ᱠᱚ ᱦᱚᱭᱚᱭᱮᱱᱟ᱾ ᱫᱚᱠᱠᱷᱤᱱ ᱥᱮᱫ ᱠᱚ ᱥᱟᱢᱟᱝ ᱠᱟᱛᱮ ᱠᱚ ᱫᱩᱲᱩᱵᱼᱟ, ᱱᱩᱠᱩ ᱡᱟᱦᱟᱸᱭ ᱠᱚ ᱦᱚᱭᱚᱜ ᱠᱟᱱ ᱫᱚ᱾ ᱛᱟᱦᱞᱮ ᱟᱵᱚ ᱡᱟᱦᱟᱸ ᱥᱩᱵᱷᱚ ᱠᱟᱹᱢᱤ ᱫᱚ ᱯᱩᱵ ᱥᱮᱫ ᱥᱟᱢᱟᱝ ᱠᱟᱛᱮ ᱦᱩᱭᱩᱜᱼᱟ, ᱢᱮᱱᱠᱷᱟᱱ ᱱᱩᱠᱩ ᱜᱚᱡ ᱜᱩᱨ ᱨᱮᱱᱟᱜ ᱠᱟᱹᱢᱤ ᱫᱚ ᱫᱚᱠᱠᱷᱤᱱ ᱥᱮᱫ ᱥᱟᱢᱟᱝ ᱠᱟᱛᱮ ᱦᱩᱭᱩᱜᱼᱟ᱾ ᱟᱨ ᱱᱩᱭ ᱚᱸᱰᱮ ᱚᱱᱟ ᱚᱛ ᱨᱮ ᱤᱭᱟᱹ ᱵᱟᱠᱚ ᱤᱭᱟᱹ ᱦᱚᱪᱚᱣᱟᱜᱼᱟ, ᱚᱱᱟ ᱪᱷᱩᱸᱛ ᱵᱟᱠᱚ ᱟᱹᱜᱩ ᱦᱚᱪᱚᱭᱟ, ᱢᱤᱫᱴᱟᱝ ᱱᱟᱣᱟ ᱜᱟᱢᱪᱷᱟ ᱠᱚ ᱟᱴᱮᱫᱟ᱾ ᱚᱱᱟᱨᱮ ᱱᱩᱭ ᱦᱚᱭᱚ ᱤᱭᱟᱹ ᱠᱚᱣᱟ᱾ ᱡᱟᱦᱟᱸᱭ ᱚᱱᱮ ᱡᱚᱛᱚ ᱦᱚᱲ ᱜᱟᱢᱪᱷᱟ ᱨᱮ ᱵᱟᱭ ᱫᱟᱲᱮᱭᱟᱠᱚ ᱨᱮᱦᱚᱸ, ᱥᱟᱸᱜᱮ ᱠᱟᱱ ᱠᱷᱟᱱ ᱠᱚ, ᱚᱱᱛᱚᱛᱚ ᱢᱩᱪᱟᱹᱫ ᱨᱮ ᱡᱟᱦᱟᱸᱭ ᱵᱚᱸᱜᱟ ᱵᱩᱨᱩ ᱫᱚ, ᱱᱩᱭ ᱫᱚ ᱱᱩᱭᱟᱜ ᱪᱷᱩᱸᱛ ᱩᱵ ᱫᱚ ᱚᱱᱟ ᱱᱟᱹᱯᱤᱛ ᱚᱱᱟ ᱜᱟᱢᱪᱷᱟ ᱨᱮ ᱫᱩᱲᱩᱵ ᱠᱟᱛᱮ ᱱᱩᱭ ᱦᱚᱭᱚᱭᱮᱭᱟ᱾ ᱟᱫᱚ ᱱᱩᱭ ᱚᱱᱠᱟ ᱠᱚ ᱦᱚᱭᱚᱭᱮ ᱠᱟᱱᱟ ᱠᱚ, ᱦᱚᱭᱚ ᱨᱮ ᱱᱩᱠᱩ ᱦᱚᱲ ᱟᱨᱚ ᱡᱟᱦᱟᱸᱭ ᱠᱚ ᱵᱤᱱᱛᱤᱭᱮᱫᱟ, ᱚᱱᱠᱟ ᱦᱚᱲ ᱫᱚᱠᱚ ᱥᱮᱨᱮᱧ ᱫᱟᱠᱚ ᱡᱮ, "ᱥᱟᱸᱥ ᱠᱷᱚᱱ ᱪᱚ ᱥᱤᱠᱟᱹᱨ ᱠᱷᱚᱱ ᱪᱚ ᱱᱟᱹᱯᱤᱛ ᱵᱟᱵᱟ ᱯᱮ ᱵᱟᱹᱱᱤᱡ ᱟᱹᱫᱤᱧ, ᱫᱷᱩᱵᱤ ᱵᱟᱵᱟ ᱯᱮ ᱵᱮᱯᱟᱨ ᱟᱹᱫᱤᱧ ᱫᱚ᱾" ᱛᱟᱦᱞᱮ ᱩᱱᱤ, ᱩᱱᱠᱩ ᱠᱚ ᱵᱮᱯᱟᱨ ᱠᱟᱫᱮᱭᱟ᱾ ᱟᱫᱚ ᱟᱨᱦᱚᱸ ᱠᱚ ᱚᱱᱟ ᱠᱚ ᱢᱮᱱᱟᱜ ᱠᱚ, ᱛᱮᱞᱠᱩᱯᱤ ᱜᱟᱹᱭᱟᱹ ᱜᱷᱟᱴ ᱨᱮ, ᱛᱮᱞᱠᱩᱯᱤ ᱵᱟᱸᱫᱷ ᱯᱩᱠᱷᱨᱤ ᱜᱷᱟᱴ ᱨᱮ, ᱥᱮ ᱦᱟᱨᱟ ᱱᱟᱹᱯᱤᱛ ᱩᱵ ᱮ ᱦᱚᱭᱚᱭ ᱰᱤᱜᱤᱨᱮ ᱰᱤᱜᱤᱨᱮ, ᱞᱤᱛᱟᱹᱭ ᱫᱷᱩᱵᱤ ᱩᱵ ᱮ ᱞᱩᱜᱽᱲᱤ ᱥᱚᱵᱚᱫ ᱥᱟᱱᱟᱭ ᱥᱟᱱᱟᱭ᱾ ᱛᱟᱦᱞᱮ ᱚᱱᱟ ᱚᱱᱠᱟ ᱠᱚ ᱡᱚᱠᱷᱚᱱ ᱤᱭᱟᱹ ᱥᱚᱢᱚᱭ ᱠᱚ ᱵᱤᱱᱛᱤᱜᱼᱟ ᱠᱚ, ᱥᱮᱨᱮᱧᱮᱜᱼᱟ ᱠᱚ, ᱠᱟᱛᱷᱟ ᱠᱚ ᱞᱟᱹᱭᱮᱜᱼᱟ ᱠᱚ᱾ ᱛᱟᱦᱞᱮ ᱦᱚᱭᱚ ᱥᱟᱹᱛ ᱮᱱᱟ ᱠᱚ, ᱥᱟᱹᱛ ᱠᱟᱛᱮ ᱟᱠᱚ ᱜᱷᱟᱴ ᱨᱮᱜᱮ ᱟᱬᱜᱚ ᱠᱮᱫ ᱠᱚᱣᱟ, ᱟᱹᱜᱩᱱ ᱥᱟᱵ ᱠᱟᱛᱮ ᱟᱬᱜᱚ ᱠᱚᱣᱟᱭ᱾ ᱱᱩᱠᱩ ᱥᱟᱱᱟᱢ ᱦᱚᱲ ᱛᱤ ᱛᱤ ᱠᱚ ᱥᱟᱵ ᱮᱱᱟ, ᱩᱱᱤ ᱡᱟᱦᱟᱸᱭ ᱢᱩᱞ ᱦᱚᱲᱮ ᱠᱟᱹᱢᱤ ᱫᱚ ᱩᱱᱤ ᱥᱟᱵ ᱠᱮᱫᱮᱭᱟ, ᱟᱬᱜᱚ ᱠᱮᱫᱮᱭᱟ ᱠᱚ᱾ ᱟᱬᱜᱚ ᱠᱟᱛᱮ ᱱᱩᱠᱩ ᱚᱱᱮ ᱥᱮᱱ ᱠᱟᱛᱮ ᱰᱩᱵ ᱮᱱᱟ ᱠᱚ᱾ ᱯᱩᱵ ᱥᱮᱫ ᱥᱟᱢᱟᱝ ᱠᱟᱛᱮ ᱡᱚᱛᱚ ᱛᱤ ᱛᱤ ᱥᱟᱝᱲᱟ ᱠᱮᱫ ᱠᱚᱣᱟᱭ, ᱥᱟᱵ ᱦᱚᱪᱚ ᱠᱮᱫ ᱠᱚᱣᱟᱭ᱾ ᱟᱹᱜᱩᱱ ᱫᱚ ᱢᱩᱪᱟᱹᱫ ᱫᱷᱟᱨᱮ ᱛᱟᱦᱮᱱᱟᱭ, ᱟᱡ ᱫᱚ ᱱᱚᱣᱟ ᱤᱭᱟᱹ ᱨᱮᱱᱟᱜ ᱩᱱᱤ ᱡᱟᱦᱟᱸᱭ ᱢᱩᱞ ᱦᱚᱲ ᱠᱟᱱ ᱫᱚᱭ ᱵᱚᱸᱜᱟᱭᱮᱫ ᱫᱚ, ᱩᱱᱤᱭᱟᱜ ᱞᱮᱸᱜᱟ ᱛᱤ ᱥᱮᱫ ᱨᱮ ᱛᱟᱦᱮᱱᱟᱭ, ᱡᱚᱡᱚᱢ ᱛᱤ ᱫᱷᱟᱨᱮ ᱫᱚ ᱟᱲᱟᱜ ᱟᱭ᱾ ᱩᱱᱠᱩ ᱰᱩᱵ ᱠᱟᱛᱮ ᱨᱟᱠᱟᱵ ᱠᱟᱛᱮ ᱚᱸᱰᱮ ᱢᱤᱫᱴᱟᱝ ᱯᱤᱸᱰ ᱮ ᱵᱮᱱᱟᱣ ᱦᱚᱪᱚ ᱠᱚᱣᱟ, ᱚᱱᱟ ᱯᱤᱸᱰ ᱨᱮᱠᱚ ᱵᱚᱸᱜᱟᱭᱟᱠᱚ᱾ ᱱᱚᱜᱼᱚᱭ ᱡᱮ ᱠᱟᱲᱮ ᱠᱚ ᱤᱫᱤ ᱟᱠᱟᱫ ᱫᱚ, ᱚᱱᱟ ᱠᱩᱯᱤ ᱨᱮ ᱥᱩᱱᱩᱢ ᱠᱚ ᱤᱫᱤ ᱟᱠᱟᱫ ᱫᱚ, ᱢᱟᱫ ᱴᱷᱚᱸᱜᱟ ᱨᱮ ᱥᱩᱱᱩᱢ ᱠᱩᱯᱤ ᱨᱮ, ᱛᱟᱦᱞᱮ ᱚᱱᱟᱨᱮ ᱚᱱᱟ ᱫᱚᱠᱠᱷᱤᱱ ᱥᱮᱫ ᱵᱷᱤᱴᱩᱣᱟᱹᱜ ᱠᱟᱛᱮ ᱡᱚᱛᱚ ᱥᱟᱠᱟᱢᱮ ᱟᱴᱮᱫᱟ, ᱯᱮᱭᱟ ᱥᱟᱠᱟᱢᱮ ᱟᱴᱮᱫᱟ ᱢᱩᱞ᱾ ᱢᱤᱫᱴᱟᱝ ᱠᱟᱱᱟ ᱱᱩᱭ ᱟᱭᱟᱜ ᱞᱮᱸᱜᱟ ᱛᱤ ᱫᱷᱟᱨᱮ ᱨᱮ, ᱱᱚᱣᱟ ᱫᱚ ᱫᱚᱠᱠᱷᱤᱱ ᱥᱮᱫ ᱵᱷᱤᱴᱩᱣᱟᱹᱜ ᱠᱟᱛᱮ ᱢᱟᱨᱟᱝ ᱵᱩᱨᱩ ᱧᱩᱛᱩᱢ ᱛᱮ, ᱟᱨ ᱟᱭᱟᱜ ᱮᱛᱚᱢ ᱠᱷᱚᱱᱟᱜ ᱱᱚᱣᱟ ᱡᱚᱡᱚᱢ ᱫᱷᱟᱨᱮ ᱨᱮ ᱩᱱᱤ ᱫᱚ ᱯᱩᱨᱩᱫᱷᱩᱞ ᱧᱩᱛᱩᱢ ᱛᱮ, ᱩᱱᱠᱩ ᱵᱚᱝᱥᱚ ᱨᱮᱱ ᱯᱩᱨᱩᱫᱷᱩᱞ ᱠᱚ ᱧᱩᱛᱩᱢ ᱛᱮ, ᱟᱨ ᱢᱩᱪᱟᱹᱫ ᱨᱮᱫᱚ ᱡᱟᱦᱟᱸᱭ ᱜᱚᱡ ᱥᱚᱡ ᱟᱠᱟᱱ ᱟᱯᱟᱛ ᱛᱮᱫ ᱩᱱᱤᱭᱟᱜ ᱧᱩᱛᱩᱢ ᱛᱮ᱾ ᱫᱚᱠᱠᱷᱤᱱ ᱥᱮᱫ ᱵᱷᱤᱴᱩᱣᱟᱹᱜ ᱠᱟᱛᱮ ᱥᱟᱠᱟᱢ ᱠᱚ ᱟᱴᱮᱫᱟ, ᱢᱚᱛᱞᱚᱵ ᱱᱚᱣᱟ ᱠᱟᱱᱟ ᱡᱮ ᱥᱟᱨᱡᱚᱢ ᱥᱟᱠᱟᱢ ᱫᱚ ᱟᱵᱚ ᱥᱤᱥᱤᱨᱡᱟᱹᱣᱤᱡ ᱴᱷᱟᱹᱠᱩᱨᱟᱜ ᱛᱤ ᱠᱟᱱᱟ᱾ ᱫᱚᱠᱠᱷᱤᱱ ᱫᱷᱟᱨᱮ ᱨᱮ ᱴᱷᱟᱹᱠᱩᱨᱟᱜ ᱥᱤᱥᱤᱨᱡᱟᱹᱣᱤᱡᱟᱜ ᱢᱟᱱᱮ ᱡᱚᱢᱨᱟᱡᱽ ᱦᱩᱫᱩᱲ ᱫᱟ ᱧᱩᱛᱩᱢᱟᱱ ᱢᱤᱫᱴᱟᱝ ᱚᱱᱮ ᱟᱭᱟᱜ ᱩᱢᱩᱞ ᱢᱮᱱᱟᱜᱼᱟ, ᱚᱸᱰᱮ ᱠᱷᱚᱱᱟᱜ ᱩᱱᱤ ᱛᱤ ᱟᱛᱟᱝ ᱮᱫᱟ᱾ ᱛᱟᱦᱞᱮ ᱫᱚᱠᱠᱷᱤᱱ ᱥᱮᱫ ᱠᱷᱚᱱ ᱛᱤ ᱟᱛᱟᱝ ᱞᱮᱠᱷᱟᱱ ᱫᱚ ᱱᱩᱭᱟᱜ ᱵᱷᱤᱴᱩᱣᱟᱹᱜ ᱫᱚ ᱢᱚᱴᱟ ᱫᱚ ᱫᱚᱠᱠᱷᱤᱱ ᱫᱷᱟᱨᱮ ᱜᱮ ᱪᱟᱞᱟᱜᱼᱟ᱾ ᱛᱟᱦᱞᱮ ᱫᱚᱠᱠᱷᱤᱱ ᱫᱷᱟᱨᱮ ᱨᱮᱜᱮ ᱞᱟᱛᱟᱨ ᱨᱮ ᱟᱨᱦᱚᱸ ᱯᱤᱸᱰ ᱵᱮᱱᱟᱣ, ᱫᱚᱥᱟᱨ ᱯᱤᱸᱰ ᱨᱮ ᱡᱟᱦᱟᱸ ᱵᱮᱱᱟᱣ ᱟᱠᱟᱫ ᱫᱚ ᱫᱟᱜ ᱫᱷᱟᱨᱮ ᱨᱮ, ᱢᱟᱱᱮ ᱮᱠᱫᱚᱢ ᱫᱟᱜ ᱨᱮ ᱫᱩᱲᱩᱵ ᱟᱠᱟᱱᱟᱭ, ᱠᱤᱱᱛᱩ ᱜᱷᱩᱴᱩ ᱨᱮ ᱚᱱᱟᱭ ᱠᱟᱹᱢᱤᱭᱮᱫᱟ᱾ ᱛᱚ ᱚᱱᱟᱨᱮ ᱟᱨᱦᱚᱸ ᱱᱚᱣᱟ ᱠᱟᱲᱮ ᱫᱚᱦᱚ ᱠᱮᱫᱟᱭ, ᱡᱟᱴᱟᱝ ᱦᱟᱥᱟᱭ ᱫᱚᱦᱚ ᱠᱮᱫᱟ, ᱟᱨ ᱫᱟᱹᱛᱟᱹᱱᱤᱭ ᱫᱚᱦᱚ ᱟᱫᱟ ᱯᱮᱭᱟ᱾ ᱛᱟᱦᱞᱮ ᱚᱸᱰᱮ ᱚᱱᱟ ᱟᱡ ᱫᱟᱹᱛᱟᱹᱱᱤ, ᱠᱟᱲᱮ ᱯᱳᱭᱞᱳ ᱮᱢ ᱫᱟ ᱡᱮ ᱡᱚᱦᱟᱨ ᱜᱚᱸᱥᱟᱭ ᱱᱚᱰᱮ ᱵᱟᱭ ᱞᱟᱹᱭᱟ᱾ ᱠᱟᱨᱚᱱ ᱚᱱᱮ ᱡᱮ ᱡᱚᱦᱟᱨ ᱵᱟᱪᱚᱠ ᱠᱟᱱ ᱛᱟᱠᱚ ᱫᱚ, ᱪᱷᱩᱛ ᱟᱠᱟᱱ ᱫᱚᱠᱚ, ᱚᱱᱮ ᱡᱮ ᱜᱚᱰ ᱡᱚᱦᱟᱨ ᱠᱚ ᱵᱟᱪᱚᱠ ᱠᱟᱫ ᱠᱚᱫᱚ ᱟᱵᱚᱣᱟᱜ ᱥᱮᱨᱣᱟ ᱞᱮᱠᱟᱛᱮ, ᱛᱟᱦᱞᱮ ᱩᱱᱤ ᱵᱚᱱ ᱢᱮᱛᱟᱭ ᱠᱟᱱᱟ ᱡᱮ ᱡᱮ ᱜᱚᱸᱥᱟᱭ ᱢᱟᱨᱟᱝ ᱵᱩᱨᱩ, ᱛᱮᱦᱮᱧ ᱱᱚᱜᱼᱚᱭ ᱯᱷᱟᱞᱱᱟ ᱯᱟᱹᱨᱤᱥ, ᱟᱞᱮ ᱯᱷᱟᱞᱱᱟ ᱯᱟᱹᱨᱤᱥ ᱨᱮᱱ ᱦᱚᱲ ᱪᱷᱩᱛ ᱟᱠᱟᱱ, ᱥᱮ ᱱᱚᱜᱼᱚᱭ ᱛᱮᱦᱮᱧ ᱵᱷᱟᱸᱰᱟᱱ ᱧᱩᱛᱩᱢ ᱛᱮᱞᱮ ᱩᱢᱩᱜ ᱠᱟᱱᱟ, ᱫᱟᱜ ᱟᱠᱟᱱ ᱫᱚᱲᱚᱢ ᱠᱟᱱ, ᱟᱞᱮ ᱵᱟᱹᱯᱩ ᱴᱷᱟᱹᱠᱩᱨ ᱟᱹᱯᱩᱧ ᱛᱮᱦᱮᱧ ᱞᱮ ᱚᱣᱟᱨᱮ ᱠᱟᱱᱟ, ᱚᱱᱟ ᱧᱩᱛᱩᱢ ᱛᱮ ᱟᱢ ᱱᱚᱜᱼᱚᱭ ᱠᱟᱲᱮ ᱡᱟᱴᱟᱝ ᱦᱟᱥᱟ ᱞᱮ ᱮᱢᱟᱢ ᱠᱟᱱᱟ, ᱩᱢ ᱠᱚ ᱱᱟᱲᱠᱟ ᱠᱚᱜ ᱢᱮ᱾ ᱱᱩᱭ ᱫᱟᱜ ᱟᱠᱟᱱ ᱫᱚᱲᱚᱢ ᱟᱠᱟᱱ ᱵᱟᱹᱯᱩ ᱴᱷᱟᱹᱠᱩᱨ ᱟᱹᱯᱩᱧ ᱛᱤᱧ, ᱱᱩᱭ ᱛᱟᱞᱟ ᱚᱲᱟᱜ ᱥᱮ ᱮᱸᱜᱟᱧ ᱛᱤᱧ, ᱟᱢ ᱩᱢ ᱱᱟᱲᱠᱟ ᱠᱟᱛᱮ ᱛᱟᱞᱟ ᱚᱲᱟᱜ ᱟᱥᱚᱱ ᱛᱮ ᱟᱹᱭᱩᱨ ᱠᱟᱭ ᱥᱩᱛᱩᱜ ᱠᱟᱭ ᱢᱮ᱾ ᱱᱟᱭ ᱵᱟᱲᱮ ᱱᱟᱯᱟᱭ ᱵᱟᱲᱮ ᱢᱮᱥᱮ, ᱡᱚᱦᱟᱨ ᱵᱟᱠᱚ ᱞᱟᱹᱭᱟ᱾ ᱛᱟᱦᱞᱮ ᱟᱨᱚ ᱚᱱᱠᱟ ᱯᱩᱨᱩᱫᱷᱩᱞ ᱚᱱᱠᱟ ᱢᱮᱛᱟ ᱫᱮᱭᱟ ᱡᱮ, ᱫᱮ ᱜᱚᱸᱥᱟᱭ ᱯᱩᱨᱩᱫᱷᱩᱞ ᱠᱚ, ᱟᱞᱮ ᱵᱚᱝᱥᱚ ᱨᱮᱱ ᱯᱩᱨᱩᱫᱷᱩᱞ ᱠᱚ, ᱱᱚᱜᱼᱚᱭ ᱛᱮᱦᱮᱧ ᱟᱞᱮ ᱫᱟᱜ ᱟᱠᱟᱱ ᱫᱚᱲᱚᱢ ᱟᱠᱟᱱ ᱤᱧ ᱵᱟᱵᱟ ᱥᱮ ᱤᱧ ᱟᱭᱳᱣᱟᱜ ᱵᱷᱟᱸᱰᱟᱱ ᱧᱩᱛᱩᱢ ᱞᱮ ᱩᱢᱩᱜ ᱠᱟᱱᱟ, ᱢᱟ ᱟᱯᱮ ᱦᱚᱸ ᱩᱢ ᱠᱚ ᱱᱟᱲᱠᱟ ᱠᱚᱜ ᱯᱮ, ᱛᱟᱞᱟ ᱚᱲᱟᱜ ᱟᱥᱚᱱ ᱛᱮ ᱱᱩᱭ ᱟᱹᱭᱩᱨ ᱠᱟᱭ ᱥᱚᱥᱚᱜ ᱠᱟᱭ ᱯᱮ᱾ ᱛᱟᱦᱞᱮ ᱚᱱᱠᱟ ᱟᱨ ᱜᱚᱡ ᱥᱚᱡ ᱟᱠᱟᱱ ᱩᱱᱤ ᱴᱷᱮᱱ ᱦᱚᱸ ᱚᱱᱠᱟ ᱚᱱᱮ ᱵᱟᱸᱠᱷᱮᱲ ᱠᱮᱫᱟ ᱠᱚ ᱡᱮ, ᱫᱮ ᱜᱚᱸᱥᱟᱭ ᱵᱟᱹᱯᱩ ᱴᱷᱟᱹᱠᱩᱨ ᱟᱹᱯᱩᱧ ᱛᱤᱧ, ᱯᱷᱟᱱᱱᱟ ᱦᱟᱲᱟᱢ ᱥᱮ ᱯᱷᱟᱱᱱᱟ ᱵᱩᱰᱷᱤ, ᱥᱮ ᱡᱟᱦᱟᱸᱭ ᱧᱩᱛᱩᱢ ᱜᱮ ᱡᱟᱦᱟᱸ ᱵᱷᱟᱸᱰᱟᱱᱮ ᱠᱟᱱ ᱠᱚ, ᱚᱱᱟ ᱱᱚᱜᱼᱚᱭ ᱛᱮᱦᱮᱧ ᱵᱷᱟᱸᱰᱟᱱ ᱞᱮ ᱚᱱᱮ ᱩᱢᱩᱜ ᱠᱟᱱᱟᱞᱮ, ᱱᱮ ᱟᱞᱮᱭᱟᱜ ᱩᱱᱫᱤᱱ ᱵᱚᱦᱚᱜ ᱯᱮᱨᱮᱡ ᱢᱟᱹᱭᱞᱟᱹ, ᱛᱟᱨᱮᱱ ᱯᱮᱨᱮᱡ ᱛᱚᱨᱚᱡ, ᱞᱩᱛᱩᱨ ᱯᱮᱨᱮᱡ ᱢᱟᱭᱟᱢ ᱛᱟᱦᱮᱸ ᱠᱟᱱᱟ, ᱩᱢ ᱮᱫᱟᱞᱮ, ᱱᱟᱲᱠᱟᱭ ᱫᱟᱞᱮ, ᱟᱢ ᱦᱚᱸ ᱢᱟ ᱩᱢ ᱠᱚᱜ ᱢᱮ, ᱱᱟᱲᱠᱟ ᱠᱚᱜ ᱢᱮ, ᱛᱟᱞᱟ ᱚᱲᱟᱜ ᱟᱥᱚᱱ ᱛᱮ ᱯᱤᱲᱦᱤ ᱯᱤᱲᱦᱤ ᱯᱮ ᱯᱤᱲᱦᱤ ᱟᱞᱮᱨᱮᱱ ᱵᱚᱸᱜᱟ ᱥᱟᱶ ᱵᱩᱨᱩ ᱥᱟᱶ ᱢᱮᱞᱮ ᱠᱚᱜ ᱜᱚᱴᱮ ᱠᱚᱜ ᱢᱮ᱾ ᱴᱷᱤᱠ ᱟᱪᱷᱮ? ᱟᱫᱚ ᱩᱱᱤ ᱚᱱᱠᱟ ᱚᱱᱮ ᱚᱱᱟ ᱡᱚᱛᱚ ᱦᱚᱲᱟᱜ ᱠᱟᱛᱷᱟ ᱜᱟᱞᱢᱟᱨᱟᱣ ᱨᱮᱜᱮ, ᱵᱟᱠᱷᱮᱲ ᱨᱮᱜᱮ ᱱᱩᱠᱩ ᱠᱤᱱᱛᱩ ᱱᱚᱣᱟ ᱠᱟᱛᱷᱟ ᱠᱚ ᱞᱟᱹᱭ ᱛᱚᱨᱟᱜᱼᱟ ᱡᱮ ᱟᱞᱮᱭᱟᱜ ᱵᱚᱦᱚᱜ ᱯᱮᱨᱮᱡ ᱢᱟᱹᱭᱞᱟᱹ, ᱛᱟᱨᱮᱱ ᱯᱮᱨᱮᱡ ᱛᱚᱨᱚᱡ, ᱞᱩᱛᱩᱨ ᱯᱮᱨᱮᱡ ᱢᱟᱭᱟᱢ, ᱱᱚᱣᱟ ᱞᱮ ᱩᱢ ᱮᱫᱟᱞᱮ, ᱚᱱᱟ ᱢᱟ ᱟᱢ ᱦᱚᱸ ᱠᱚᱜ ᱢᱮ᱾ ᱢᱟᱨᱟᱝ ᱵᱩᱨᱩ ᱠᱚ ᱢᱮᱛᱟᱭᱟ, ᱟᱨ ᱩᱱᱤ ᱯᱩᱨᱩᱫᱷᱩᱞ ᱠᱚᱦᱚᱸ ᱠᱚ ᱢᱮᱛᱟ ᱠᱚᱣᱟ, ᱟᱨ ᱡᱟᱦᱟᱸᱭ ᱜᱚᱡ ᱥᱚᱡ ᱟᱠᱟᱱ ᱱᱩᱭ ᱦᱚᱸᱠᱚ ᱢᱮᱛᱟᱭᱟ᱾ ᱛᱟᱦᱞᱮ ᱚᱱᱠᱟ ᱠᱟᱛᱮ ᱩᱢ ᱮᱱᱟ ᱠᱚ, ᱚᱱᱮ ᱡᱮ ᱠᱟᱲᱮ ᱵᱚᱸᱜᱟ ᱠᱮᱫᱟᱭ, ᱚᱱᱟ ᱠᱮ ᱫᱟᱹᱛᱟᱹᱱᱤ ᱠᱚ ᱢᱮ᱾ ᱛᱟᱦᱞᱮ ᱫᱟᱹᱛᱟᱹᱱᱤ ᱦᱚᱸ ᱢᱟᱨᱟᱝ ᱵᱩᱨᱩ ᱠᱚ ᱮᱢᱟ ᱫᱮᱭᱟ, ᱢᱟ ᱟᱢ ᱩᱱᱤ ᱞᱮ ᱫᱟᱹᱛᱟᱹᱱᱤᱭᱮ ᱠᱟᱱᱟ, ᱟᱞᱮ ᱦᱚᱸᱞᱮ ᱫᱟᱹᱛᱟᱹᱱᱤᱜᱼᱟ, ᱢᱟ ᱟᱢ ᱫᱟᱹᱛᱟᱹᱱᱤᱜ ᱢᱮ, ᱩᱢᱩᱜ ᱢᱮ, ᱯᱷᱟᱨᱪᱟᱜ ᱢᱮ᱾ ᱛᱟᱦᱞᱮ ᱱᱚᱜᱼᱚᱭ ᱛᱮᱦᱮᱧ ᱟᱞᱮ ᱵᱚᱦᱚᱜ ᱯᱮᱨᱮᱡ ᱢᱟᱹᱭᱞᱟᱹ, ᱛᱟᱨᱮᱱ ᱯᱮᱨᱮᱡ ᱛᱚᱨᱚᱡ, ᱞᱩᱛᱩᱨ ᱯᱮᱨᱮᱡ ᱢᱟᱭᱟᱢ ᱢᱮᱱᱟᱜ, ᱩᱢᱩᱜ ᱠᱟᱱᱟᱞᱮ, ᱱᱟᱲᱠᱟᱜ ᱠᱟᱱᱟᱞᱮ, ᱟᱵᱚᱜ ᱠᱟᱱᱟᱞᱮ, ᱦᱩᱛᱩᱢᱚᱜ ᱠᱟᱱᱟᱞᱮ, ᱟᱢ ᱦᱚᱸ ᱟᱵ ᱠᱚᱜ ᱦᱩᱛᱩᱢ ᱠᱚᱜ ᱢᱮ᱾ ᱛᱟᱦᱞᱮ ᱚᱱᱠᱟ ᱱᱩᱭ ᱦᱚᱸᱠᱚ ᱢᱮᱛᱟ ᱫᱮᱭᱟ, ᱟᱨᱚ ᱩᱱᱤ ᱯᱩᱨᱩᱫᱷᱩᱞ ᱦᱚᱯᱚᱱ ᱚᱱᱠᱟ ᱜᱮ ᱢᱮᱱ ᱠᱮᱫᱟ, ᱫᱟᱹᱛᱟᱹᱱᱤ ᱠᱚ ᱮᱢᱟ ᱫᱮᱭᱟ᱾ ᱟᱨ ᱱᱩᱭ ᱡᱟᱦᱟᱸᱭ ᱠᱚ ᱵᱷᱟᱸᱰᱟᱱᱮ ᱠᱟᱱ ᱫᱚ ᱟᱯᱟᱛ ᱛᱮᱫ ᱥᱮ ᱮᱸᱜᱟᱛ ᱛᱮᱫ, ᱚᱱᱟ ᱥᱟᱹᱜᱟᱹᱭ ᱨᱮᱱ ᱠᱟᱱᱟᱭ, ᱩᱱᱤ ᱦᱚᱸ ᱚᱱᱠᱟ ᱢᱮᱱ ᱠᱟᱛᱮ ᱚᱱᱟ ᱠᱚ ᱮᱢ ᱠᱮᱫᱟ ᱠᱚ᱾ ᱛᱚ ᱱᱚᱜᱼᱚ ᱱᱚᱣᱟ ᱯᱚᱸᱡᱟ ᱥᱟᱹᱛ ᱮᱱ ᱠᱷᱟᱱ ᱜᱮ ᱟᱫᱚ ᱢᱤᱫᱴᱟᱝ ᱢᱤᱫᱴᱟᱝ ᱚᱱᱟ ᱤᱭᱟᱹᱨᱮ ᱟᱡ ᱞᱮᱸᱜᱟ ᱛᱤ ᱛᱮᱜᱮ ᱚᱱᱟ ᱯᱩᱠᱷᱨᱤ ᱫᱟᱜ ᱮ ᱪᱩᱨᱩᱡ ᱟᱫᱟ, ᱟᱨ ᱚᱱᱟ ᱫᱟᱹᱛᱟᱹᱱᱤ ᱠᱩᱴᱷᱤᱭᱟᱹᱣ ᱠᱮᱫ ᱛᱮ ᱚᱸᱰᱮ ᱜᱮ ᱯᱮᱴᱮᱡ ᱨᱟᱹᱯᱩᱫ ᱠᱟᱛᱮ ᱚᱱᱟ ᱤᱭᱟᱹᱨᱮ, ᱚᱱᱟ ᱡᱟᱦᱟᱸ ᱯᱤᱸᱰ ᱮ ᱵᱮᱱᱟᱣ ᱠᱟᱫᱟ ᱞᱚᱥᱚᱫ ᱛᱮ, ᱚᱱᱟ ᱵᱷᱩᱲᱤ ᱤᱭᱟᱹ ᱜᱚᱫ, ᱛᱚᱯᱟ ᱜᱚᱫ ᱠᱟᱭ ᱚᱸᱰᱮ᱾ ᱚᱱᱟ ᱞᱮᱸᱜᱟ ᱛᱤ ᱛᱮᱜᱮ᱾ ᱡᱟ ᱠᱤᱪᱷᱩ ᱱᱚᱜᱼᱚᱭ ᱠᱟᱹᱢᱤ ᱦᱚᱨᱟ ᱦᱩᱭᱩᱜ ᱫᱚ, ᱪᱷᱩᱛ ᱨᱮᱱᱟᱜ ᱠᱟᱹᱢᱤ ᱫᱚ ᱡᱚᱛᱚ ᱵᱚᱸᱜᱟ ᱵᱩᱨᱩ ᱫᱚ ᱞᱮᱸᱜᱟ ᱛᱤ ᱛᱮ ᱦᱩᱭᱩᱜᱼᱟ᱾ ᱡᱚᱡᱚᱢ ᱛᱤ ᱛᱮᱫᱚ ᱟᱵᱚ ᱫᱚ ᱥᱟᱹᱜᱩᱱ ᱵᱚᱸᱜᱟᱜ ᱠᱟᱱᱟ᱾ ᱟᱫᱚ ᱦᱟᱸᱜ ᱛᱟᱦᱚᱞᱮ ᱡᱟᱦᱟᱸᱭ ᱢᱟᱨᱟᱝ ᱵᱩᱨᱩ ᱦᱟᱸᱜ ᱮᱢᱟᱭ ᱠᱟᱱᱟ, ᱩᱱᱤ ᱦᱚᱸ ᱪᱮᱫ ᱞᱮᱸᱜᱟ ᱛᱤ ᱛᱮᱜᱮ? ᱦᱮᱸ, ᱩᱱᱤ ᱦᱚᱸ ᱞᱮᱸᱜᱟ ᱛᱤ ᱛᱮᱜᱮ, ᱠᱟᱨᱚᱱ ᱢᱟᱨᱟᱝ ᱵᱩᱨᱩ ᱦᱚᱸ ᱪᱷᱩᱛ ᱨᱮ ᱢᱮᱱᱟᱭᱟ ᱛᱚ᱾ ᱢᱟᱨᱟᱝ ᱵᱩᱨᱩ ᱪᱷᱩᱸᱛ ᱨᱮ ᱢᱮᱱᱟᱭᱟ᱾ ᱠᱟᱨᱚᱱ ᱢᱟᱨᱟᱝ ᱵᱩᱨᱩ ᱪᱷᱩᱸᱛ ᱨᱮ ᱱᱩᱠᱩ, ᱚᱱᱟ ᱪᱷᱩᱸᱛ ᱨᱮ ᱢᱮᱱᱟᱭᱟ, ᱢᱟᱱᱮ ᱟᱠᱚ ᱦᱤᱸᱥ ᱨᱮ ᱦᱟᱯᱲᱟᱢ ᱠᱚ ᱟᱹᱯᱟᱹᱭᱩᱨ ᱨᱮ ᱱᱩᱭ ᱦᱚᱸ ᱞᱮᱸᱜᱟ ᱛᱤ ᱛᱮᱜᱮ ᱮᱢᱟᱭᱟ᱾ ᱠᱟᱲᱮ ᱡᱚᱠᱷᱚᱱ ᱜᱮ ᱵᱚᱸᱜᱟᱜᱼᱟ, ᱡᱚᱠᱷᱚᱱ ᱵᱟᱝ ᱡᱚᱦᱟᱨᱚᱜᱼᱟ, ᱩᱱ ᱫᱚ ᱱᱚᱣᱟ ᱠᱟᱹᱢᱤ ᱫᱚ ᱥᱟᱹᱜᱩᱱ ᱛᱤ ᱨᱮᱱᱟᱜ ᱫᱚ ᱵᱟᱝ ᱠᱟᱱᱟ, ᱚᱱᱟ ᱫᱚ ᱞᱮᱸᱜᱟ ᱛᱤ ᱨᱮᱱᱟᱜ ᱠᱟᱱᱟ᱾ ᱛᱟᱦᱞᱮ ᱩᱱᱠᱩ ᱚᱱᱟ ᱩᱱᱠᱩ ᱚᱱᱮ ᱯᱮᱴᱮᱡ ᱨᱟᱹᱯᱩᱫ ᱠᱟᱛᱮ, ᱩᱜᱩᱨ ᱠᱟᱛᱮ ᱚᱱᱟ ᱠᱚ ᱯᱤᱸᱰ ᱨᱮ ᱨᱟᱹᱯᱩᱫ ᱠᱮᱫᱟ᱾ ᱨᱟᱹᱯᱩᱫ ᱠᱟᱛᱮ ᱟᱫᱚ ᱥᱟᱱᱟᱢ ᱠᱚ ᱟᱬᱜᱚᱭᱮᱱᱟ ᱠᱚ, ᱟᱨᱚ ᱯᱩᱵ ᱥᱮᱫ ᱥᱟᱢᱟᱝ ᱠᱟᱛᱮ ᱜᱮ ᱩᱱᱤ ᱟᱹᱜᱩᱣᱟᱹᱱ ᱚᱱᱠᱟ ᱰᱩᱵ ᱪᱮᱠᱮᱫ ᱠᱚᱣᱟᱭ᱾ ᱚᱱᱮ ᱡᱟᱦᱟᱸ ᱥᱟᱠᱟᱢ ᱠᱚ, ᱠᱟᱲᱮ ᱡᱟᱦᱟᱸ ᱵᱚᱸᱜᱟ ᱥᱟᱛᱟᱨ ᱨᱮ ᱡᱟᱦᱟᱸ ᱠᱟᱲᱮ ᱛᱟᱦᱮᱸ ᱠᱟᱱ ᱫᱚ, ᱚᱱᱟ ᱛᱮᱠᱚ ᱱᱟᱲᱠᱟᱭᱮᱱᱟ᱾ ᱡᱟᱦᱟᱸ ᱫᱟᱹᱛᱟᱹᱱᱤ ᱢᱮᱱᱟᱜ ᱫᱚ, ᱚᱱᱟ ᱫᱟᱹᱛᱟᱹᱱᱤ ᱛᱮᱠᱚ ᱫᱟᱹᱛᱟᱹᱱᱤᱭᱮᱱᱟ᱾ ᱫᱟᱹᱛᱟᱹᱱᱤ ᱫᱚ ᱜᱮᱨ ᱠᱟᱛᱮ ᱵᱟᱠᱚ ᱦᱤᱡᱩᱜᱼᱟ᱾ ᱛᱟᱨ ᱠᱟᱨᱚᱱ ᱦᱩᱭᱩᱜ ᱠᱟᱱᱟ ᱡᱮ ᱱᱩᱠᱩ ᱡᱟᱦᱟᱸᱭ ᱵᱚᱸᱜᱟ, ᱱᱩᱠᱩ ᱠᱚ ᱫᱟᱹᱛᱟᱹᱱᱤ, ᱩᱱᱠᱩ ᱥᱟᱛᱟᱨᱮᱡ ᱛᱟᱠᱚ ᱠᱚ ᱫᱟᱹᱛᱟᱹᱱᱤᱭᱟ, ᱟᱠᱚ ᱠᱚ ᱱᱟᱲᱠᱟᱜᱼᱟ᱾ ᱛᱚ ᱚᱱᱟ ᱞᱮᱠᱟᱛᱮ ᱚᱱᱟ ᱫᱚ ᱚᱱᱟ ᱱᱟᱲᱠᱟᱭᱮᱱᱟ, ᱫᱟᱹᱛᱟᱹᱱᱤᱭᱮᱱᱟ ᱠᱚ, ᱦᱩᱛᱩᱢᱮᱱᱟ ᱠᱚ, ᱱᱟᱲᱠᱟᱭᱮᱱᱟ ᱠᱚ, ᱱᱟᱲᱠᱟ ᱠᱟᱛᱮ ᱱᱚᱜᱼᱚᱭ ᱱᱩᱠᱩ ᱰᱩᱵᱩᱡ ᱠᱟᱛᱮ ᱩᱢ ᱮᱱᱟ ᱠᱚ, ᱯᱮ ᱫᱷᱟᱣ ᱠᱚ ᱫᱚᱢ ᱠᱚ ᱰᱩᱵᱩᱡᱚᱜᱼᱟ᱾ ᱟᱨᱚ ᱚᱱᱟ ᱥᱩᱱᱩᱢ ᱠᱚ ᱚᱡᱚᱜ ᱠᱮᱫᱟ ᱠᱚ, ᱚᱸᱰᱮ ᱠᱩᱯᱤ ᱥᱩᱱᱩᱢ ᱠᱚ ᱤᱫᱤ ᱟᱠᱟᱫ ᱫᱚ, ᱩᱱᱫᱤᱱ ᱥᱩᱱᱩᱢ ᱚᱡᱚᱜ ᱵᱟᱝ ᱠᱟᱱ ᱪᱚᱞ ᱟᱠᱟᱱ ᱛᱟᱠᱚ ᱫᱚ, ᱥᱩᱱᱩᱢ ᱚᱡᱚᱜ ᱠᱟᱛᱮ ᱱᱩᱠᱩ ᱥᱟᱢᱟᱝ ᱨᱮᱠᱚ ᱨᱟᱠᱟᱵ ᱦᱮᱡ ᱮᱱᱟ ᱠᱚ ᱜᱷᱟᱴ ᱫᱷᱟᱨᱮ ᱨᱮ᱾ ᱱᱩᱭ ᱟᱹᱜᱩᱣᱟᱹᱱ ᱵᱟᱵᱟ ᱢᱤᱫᱴᱟᱝ ᱱᱟᱣᱟ ᱞᱩᱜᱽᱲᱤ ᱠᱚ ᱮᱢᱟᱭᱟ, ᱱᱟᱣᱟ ᱫᱷᱩᱛᱤ, ᱡᱟᱦᱟᱸᱭ ᱜᱟᱹᱞᱤᱢ ᱨᱮ ᱟᱨᱚ ᱠᱚ ᱥᱮᱱ ᱟᱠᱟᱱ ᱫᱚ ᱩᱱᱠᱩ ᱠᱚ ᱮᱢᱟᱭᱟᱠᱚ᱾ ᱱᱩᱭ ᱱᱩᱠᱩ ᱥᱟᱱᱟᱢ ᱦᱚᱲ, ᱱᱩᱠᱩ ᱡᱚᱛᱚ ᱵᱚᱭᱦᱟ ᱠᱚ ᱢᱮᱱᱟᱜ ᱠᱚᱫᱚ, ᱱᱩᱠᱩ ᱡᱟᱦᱟᱸᱭᱟᱜ ᱵᱷᱟᱸᱰᱟᱱ ᱦᱩᱭᱩᱜ ᱠᱟᱱ ᱫᱚ, ᱱᱩᱠᱩ ᱛᱤ ᱨᱮᱠᱚ ᱥᱟᱵ ᱠᱚᱜᱼᱟ ᱚᱱᱟ ᱤᱭᱟᱹᱨᱮ, ᱱᱩᱭ ᱟᱹᱜᱩᱣᱟᱹᱱ ᱵᱟᱵᱟ ᱟᱨᱚ ᱜᱷᱟᱴ ᱠᱷᱚᱱᱟᱜ ᱮ ᱜᱚᱦᱚᱲ ᱨᱟᱠᱟᱵ ᱠᱚᱣᱟ᱾ ᱱᱚᱜᱼᱚᱭ ᱡᱮ ᱱᱩᱠᱩ ᱱᱚᱛᱮ ᱩᱛᱛᱚᱨ ᱫᱷᱟᱨᱮ ᱠᱷᱚᱱᱮ ᱜᱚᱦᱚᱲ ᱨᱟᱠᱟᱵ ᱠᱮᱫ ᱠᱚᱣᱟ, ᱱᱩᱠᱩᱣᱟᱜ ᱱᱚᱣᱟ ᱜᱷᱟᱴ ᱨᱟᱠᱟᱵ ᱫᱚ ᱥᱤᱫ ᱥᱩᱫᱤ ᱫᱚ ᱦᱩᱭᱱᱟ᱾ ᱛᱟᱦᱞᱮ ᱡᱚᱠᱷᱚᱱ ᱩᱢᱩᱜ ᱠᱟᱱᱟ ᱠᱚ, ᱡᱮ ᱩᱱᱠᱩ ᱟᱨᱚ ᱵᱷᱟᱸᱰᱟᱱ ᱨᱮᱠᱚ ᱱᱩᱠᱩ ᱡᱟᱦᱟᱸᱭ ᱵᱤᱱᱛᱤᱭ ᱫᱟᱠᱚ, ᱚᱱᱠᱟᱱ ᱟᱹᱛᱩ ᱨᱮᱱ ᱯᱟᱹᱨᱩᱠᱷᱤᱭᱟᱹ ᱠᱚ ᱢᱮᱱᱟᱜ ᱠᱚᱣᱟ, ᱱᱩᱠᱩ ᱠᱚ ᱥᱮᱨᱮᱧ ᱫᱟᱠᱚ ᱡᱮ, "ᱛᱮᱞᱠᱩᱯᱤ ᱜᱟᱹᱭᱟᱹ ᱜᱷᱟᱴ ᱨᱮ ᱚᱠᱚᱭ ᱨᱮᱱ ᱴᱩᱣᱟᱹᱨ ᱦᱚᱯᱚᱱ ᱩᱴᱩᱞᱮ ᱰᱩᱵᱩᱞᱮ? ᱮ ᱵᱟᱵᱟ ᱢᱟᱹᱡᱷᱤ ᱵᱟᱵᱟ, ᱮ ᱵᱟᱵᱟ ᱜᱚᱰᱮᱛ ᱵᱟᱵᱟ, ᱮ ᱵᱟᱵᱟ ᱟᱹᱛᱩ ᱢᱚᱬᱮ ᱦᱚᱲ, ᱯᱮ ᱠᱤ ᱥᱤᱛᱟᱹᱢ ᱛᱮ ᱯᱷᱟᱱᱱᱟ ᱯᱟᱹᱨᱤᱥ ᱨᱮᱱ ᱴᱩᱣᱟᱹᱨ ᱦᱚᱯᱚᱱ ᱫᱮ ᱚᱣᱟᱨ ᱨᱟᱠᱟᱵ ᱠᱚᱯᱮ, ᱥᱮ ᱨᱟᱠᱟᱵ ᱠᱟᱠᱚ ᱢᱮ᱾" ᱟᱨ ᱱᱚᱜᱼᱚ ᱱᱚᱝᱠᱟ ᱩᱱᱠᱩ ᱨᱟᱠᱟᱵ ᱠᱮᱫ ᱠᱚᱣᱟ᱾ ᱤᱱᱟᱹ ᱠᱟᱛᱮ ᱟᱫᱚ ᱚᱲᱟᱜ ᱨᱮᱱ ᱡᱟᱦᱟᱸᱭ ᱱᱟᱹᱭᱦᱟᱹᱨ ᱛᱚᱨᱚᱯ ᱨᱮᱱ ᱦᱚᱲ ᱨᱟᱠᱟᱵ ᱠᱚᱣᱟ ᱠᱚ᱾ ᱨᱟᱠᱟᱵ ᱠᱟᱛᱮ ᱱᱩᱠᱩ ᱠᱚ ᱚᱱᱮ ᱤᱫᱤ ᱠᱮᱫ ᱠᱚᱣᱟ ᱠᱚ, ᱰᱟᱦᱨᱟᱣ ᱤᱫᱤ ᱠᱮᱫ ᱠᱚᱣᱟ ᱠᱚ᱾ ᱱᱩᱠᱩ ᱡᱚᱠᱷᱚᱱ ᱠᱚ ᱥᱮᱱᱚᱜ ᱠᱟᱱᱟ, ᱱᱩᱠᱩᱣᱟᱜ ᱚᱱᱟ ᱞᱮᱸᱜᱟ ᱫᱷᱟᱨᱮ ᱛᱮ ᱱᱩᱠᱩ ᱠᱩᱲᱤ ᱦᱚᱯᱚᱱ ᱠᱚ ᱟᱨᱦᱚᱸ ᱵᱷᱟᱸᱰᱟᱱ ᱩᱢᱩᱜ ᱠᱚ ᱦᱤᱡᱩᱜ ᱠᱟᱱᱟ᱾ ᱠᱚᱲᱟ ᱦᱚᱯᱚᱱ ᱠᱚ ᱡᱟᱦᱟᱸ ᱜᱷᱟᱴ ᱨᱮᱠᱚ ᱩᱢ ᱮᱱᱟ, ᱚᱱᱟ ᱜᱷᱟᱴ ᱨᱮ ᱠᱩᱲᱤ ᱦᱚᱯᱚᱱ ᱫᱚ ᱵᱟᱠᱚ ᱩᱢᱩᱜᱼᱟ᱾ ᱵᱷᱟᱸᱰᱟᱱ ᱨᱮᱱᱟᱜ ᱡᱟᱦᱟᱸ ᱜᱷᱟᱴ ᱩᱢ ᱦᱩᱭᱩᱜ ᱫᱚ, ᱱᱚᱣᱟ ᱫᱚ ᱯᱩᱵ ᱜᱷᱟᱴ ᱦᱩᱭᱩᱜᱼᱟ᱾ ᱯᱩᱵ ᱫᱷᱟᱨᱮ ᱨᱮᱱᱟᱜ ᱦᱩᱭᱩᱜᱼᱟ, ᱵᱟᱠᱷᱟᱱ ᱯᱩᱵ ᱟᱲᱮ ᱵᱟᱝ ᱧᱟᱢᱚᱜᱼᱟ᱾ ᱵᱷᱟᱸᱰᱟᱱ ᱞᱟᱹᱜᱤᱫ ᱫᱚ ᱦᱟᱱᱟ ᱩᱛᱛᱚᱨ ᱫᱷᱟᱨᱮ, ᱫᱚᱠᱠᱷᱤᱱ ᱫᱷᱟᱨᱮ, ᱤᱪᱪᱷᱟᱹ ᱡᱟᱦᱟᱸ ᱥᱮᱫ ᱜᱮ ᱢᱚᱱᱮ ᱦᱩᱭᱱᱟ, ᱚᱱᱠᱟ ᱫᱚ ᱜᱷᱟᱴ ᱵᱟᱭ ᱜᱟᱱᱚᱜᱼᱟ᱾ ᱛᱟᱦᱞᱮ ᱱᱚᱣᱟ ᱡᱟᱦᱟᱸ ᱜᱷᱟᱴ ᱠᱚ ᱵᱮᱱᱟᱣ, ᱚᱱᱟ ᱜᱷᱟᱴ ᱫᱚ ᱡᱚᱠᱷᱟ ᱥᱚᱨᱚᱵᱚᱨᱟ ᱜᱷᱟᱴ ᱫᱚ ᱵᱟᱝ ᱠᱟᱱᱟ᱾ ᱱᱚᱣᱟ ᱫᱚ ᱵᱷᱟᱸᱰᱟᱱ ᱩᱢ ᱞᱟᱹᱜᱤᱫ ᱫᱚ ᱚᱸᱰᱮ ᱱᱩᱠᱩ ᱡᱟᱦᱟᱸᱭ ᱠᱚ ᱩᱢ ᱮᱱᱟ, ᱞᱩᱜᱽᱲᱤ ᱠᱚ ᱢᱤᱫ ᱫᱷᱟᱨᱮ ᱠᱚ ᱥᱚᱵᱚᱫ ᱜᱤᱰᱤ ᱠᱟᱜᱼᱟ, ᱪᱟᱵ ᱜᱤᱰᱤ ᱠᱟᱜᱼᱟ, ᱱᱩᱠᱩ ᱱᱟᱣᱟ ᱜᱮᱸᱫᱟᱜ ᱛᱮᱠᱚ ᱯᱟᱞᱟᱴ ᱦᱚᱴᱚ ᱠᱟᱜᱼᱟ ᱠᱚ᱾ ᱚᱱᱟ ᱪᱷᱩᱸᱛ ᱚᱱᱠᱟᱱᱟᱜ ᱜᱮᱠᱚ ᱤᱫᱤᱭᱟ, ᱚᱸᱰᱮᱱᱟᱜ ᱦᱚᱨᱚᱜ ᱠᱟᱛᱮ ᱠᱚ ᱠᱚᱪᱞᱟᱣ ᱠᱟᱛᱮ ᱦᱤᱡᱩᱜᱼᱟ, ᱵᱟᱠᱚ ᱦᱤᱡᱩᱜᱼᱟ᱾ ᱟᱨ ᱵᱚᱱᱫᱚ ᱦᱚᱴᱚ ᱠᱟᱜᱼᱟ ᱠᱚ ᱚᱸᱰᱮ ᱠᱷᱚᱱᱟᱜ᱾ ᱟᱨ ᱚᱸᱰᱮ ᱠᱷᱚᱱ ᱩᱱᱤᱭᱟᱜ ᱞᱚᱴᱟ ᱛᱮ, ᱡᱟᱦᱟᱸᱭ ᱵᱚᱸᱜᱟᱭᱟ, ᱱᱩᱭ ᱢᱤᱫ ᱞᱚᱴᱟ ᱫᱟᱜ ᱮ ᱥᱮᱯᱮᱧ ᱴᱮᱣᱮᱧ ᱠᱮᱫᱟ᱾ ᱟᱨ ᱱᱩᱭ ᱡᱟᱦᱟᱸᱭ ᱟᱠᱚᱨᱮᱱ ᱠᱩᱴᱟᱹᱢ ᱠᱚᱫᱚᱭ, ᱩᱱᱤ ᱢᱤᱫᱴᱟᱝ ᱴᱟᱸᱜᱟᱭ ᱜᱚᱜ ᱛᱚᱨᱟ ᱞᱮᱫᱟ, ᱟᱨ ᱡᱟᱶᱟᱭ ᱠᱟᱱ ᱫᱚᱭ, ᱩᱱᱤ ᱦᱚᱸ ᱩᱢ ᱮᱱᱟᱭ᱾ ᱟᱨ ᱩᱱᱤ ᱦᱚᱸ ᱚᱱᱟ ᱤᱭᱟᱹᱛᱮ, ᱚᱱᱟ ᱴᱟᱸᱜᱟ ᱟᱹᱨᱩᱵ ᱠᱟᱛᱮ ᱩᱱᱤ ᱦᱚᱸ ᱚᱱᱟ ᱴᱟᱸᱜᱟᱭ ᱜᱚᱜ ᱛᱚᱨᱟ ᱠᱮᱫᱟ, ᱚᱱᱟᱛᱮ ᱠᱩᱴᱟᱹᱢᱮᱭᱟ ᱠᱚ, ᱠᱩᱴᱟᱹᱢ ᱠᱚᱣᱟ ᱠᱚ᱾ ᱛᱚ ᱛᱟᱦᱞᱮ ᱩᱱᱤ ᱠᱚ ᱥᱮᱱ ᱱᱟᱠᱚ, ᱦᱚᱨ ᱨᱮ ᱠᱩᱲᱤ ᱦᱚᱯᱚᱱ ᱠᱚ ᱟᱨᱚ ᱠᱚ ᱥᱮᱱ ᱞᱮᱱᱟ, ᱩᱱᱠᱩ ᱢᱤᱫᱴᱟᱝ ᱜᱷᱚᱲᱟ ᱠᱚ ᱤᱫᱤ ᱛᱚᱨᱟ ᱠᱮᱫᱟ, ᱦᱮᱨᱢᱮᱫ ᱛᱚᱨᱟ ᱠᱮᱫᱟ ᱠᱚ, ᱠᱟᱸᱥᱟ ᱯᱤᱛᱚᱞ ᱨᱮᱱᱟᱜ ᱜᱷᱚᱲᱟ᱾ ᱛᱟᱦᱞᱮ ᱚᱸᱰᱮ ᱟᱹᱛᱩ ᱥᱟᱢᱟᱝ ᱨᱮ ᱥᱮᱴᱮᱨ ᱠᱟᱛᱮ ᱢᱤᱫ ᱡᱟᱣᱨᱟᱭᱮᱱᱟ ᱠᱚ, ᱛᱤᱸᱜᱩᱭᱮᱱᱟ ᱠᱚ᱾ ᱛᱟᱦᱞᱮ ᱢᱟᱹᱡᱷᱤ ᱦᱟᱲᱟᱢ ᱚᱸᱰᱮ ᱛᱷᱩᱛᱤᱭ ᱫᱚᱦᱚ ᱠᱮᱫᱟ, ᱜᱟᱞᱢᱟᱨᱟᱣ ᱠᱮᱫᱟᱭ ᱡᱮ ᱱᱚᱜᱼᱚᱭ ᱛᱮᱦᱮᱧ ᱤᱧ ᱨᱮᱱ, ᱱᱚᱣᱟ ᱟᱹᱛᱩ ᱨᱮᱱ ᱟᱹᱛᱩ ᱢᱚᱬᱮ ᱦᱚᱲ ᱠᱚ, ᱫᱮᱥ ᱠᱚ, ᱫᱤᱥᱚᱢ ᱠᱚ, ᱱᱚᱜᱼᱚᱭ ᱱᱩᱱ ᱫᱤᱱ ᱱᱩᱠᱩ ᱯᱷᱟᱞᱱᱟ ᱯᱟᱹᱨᱤᱥ ᱨᱮᱱ ᱦᱚᱲ ᱪᱷᱩᱸᱛ ᱨᱮᱠᱚ ᱛᱟᱦᱮᱸ ᱠᱟᱱᱟ, ᱱᱩᱠᱩᱣᱟᱜ ᱵᱚᱦᱚᱜ ᱯᱮᱨᱮᱡ ᱢᱟᱹᱭᱞᱟᱹ, ᱛᱟᱨᱮᱱ ᱯᱮᱨᱮᱡ ᱛᱚᱨᱚᱡ, ᱞᱩᱛᱩᱨ ᱯᱮᱨᱮᱡ ᱢᱟᱭᱟᱢ ᱛᱟᱦᱮᱸ ᱠᱟᱱᱟ᱾ ᱱᱩᱱ ᱫᱤᱱ ᱫᱚ ᱟᱵᱚ ᱫᱚ ᱵᱚᱸᱜᱟ ᱵᱩᱨᱩ ᱨᱮ ᱱᱩᱠᱩ ᱵᱚᱱ ᱵᱟᱪᱚᱠ ᱞᱮᱫ ᱠᱚᱣᱟ, ᱵᱟᱵᱚᱱ ᱦᱚᱦᱚ ᱟᱠᱚ ᱠᱟᱱ ᱛᱟᱦᱮᱸᱫ᱾ ᱱᱩᱠᱩ ᱫᱚ ᱱᱩᱱ ᱫᱤᱱ ᱫᱚ ᱟᱵᱚ ᱵᱟᱸᱫᱷ ᱠᱷᱟᱨ, ᱯᱩᱠᱷᱨᱤ ᱠᱷᱟᱨ, ᱩᱢᱩᱜ ᱱᱟᱲᱠᱟᱜ ᱵᱚᱱ ᱵᱟᱪᱚᱠ ᱞᱮᱫ ᱠᱚᱣᱟ᱾ ᱟᱠᱚᱣᱟᱜ ᱡᱚᱦᱟᱨ ᱵᱟᱝ ᱛᱟᱦᱮᱸ ᱠᱟᱱᱟ, ᱟᱠᱚ ᱵᱚᱸᱜᱟ ᱵᱩᱨᱩ ᱦᱚᱸ ᱱᱚᱝᱠᱟ ᱤᱭᱟᱹ ᱠᱷᱟᱹᱛᱤᱨ ᱛᱮ, ᱪᱷᱩᱸᱛ ᱠᱷᱟᱹᱛᱤᱨ ᱛᱮ ᱵᱟᱪᱚᱠ ᱛᱟᱦᱮᱸ ᱠᱟᱱᱟ᱾ ᱛᱮᱦᱮᱧ ᱫᱚ ᱫᱮᱥ ᱛᱟᱞᱟ, ᱫᱤᱥᱚᱢ ᱛᱟᱞᱟ, ᱱᱩᱠᱩ ᱟᱵᱚ ᱩᱢ ᱠᱮᱫ ᱠᱚᱣᱟ ᱵᱚᱱ, ᱱᱟᱲᱠᱟ ᱠᱮᱫ ᱠᱚᱣᱟ ᱵᱚᱱ, ᱥᱤᱫ ᱠᱮᱫ ᱠᱚᱣᱟ ᱵᱚᱱ, ᱥᱩᱪᱤ ᱠᱮᱫ ᱠᱚᱣᱟ ᱵᱚᱱ᱾ ᱛᱮᱦᱮᱧ ᱠᱷᱚᱱᱟᱜ ᱫᱚ ᱢᱟ ᱱᱩᱠᱩ ᱥᱟᱱᱟᱢ ᱠᱟᱹᱢᱤ ᱨᱮ ᱩᱱᱠᱩ ᱫᱚ ᱦᱚᱦᱚ ᱟᱠᱚ ᱯᱮ᱾ ᱱᱚᱝᱠᱟ ᱟᱵᱚᱣᱟᱜ ᱵᱚᱸᱜᱟ ᱨᱮ, ᱵᱩᱨᱩ ᱨᱮ, ᱟᱹᱛᱩ ᱢᱚᱬᱮ ᱦᱚᱲᱟᱜ ᱫᱤᱥᱚᱢ ᱵᱚᱸᱜᱟ ᱵᱩᱨᱩ ᱨᱮ, ᱥᱮᱸᱫᱽᱨᱟ ᱨᱮ, ᱠᱟᱨᱠᱷᱟ ᱨᱮ ᱱᱩᱠᱩ ᱫᱚ ᱦᱚᱦᱚ ᱟᱠᱚ ᱛᱟᱵᱚᱱ ᱯᱮ᱾ ᱟᱨ ᱛᱮᱦᱮᱧ ᱠᱷᱚᱱᱟᱜ ᱱᱩᱠᱩᱣᱟᱜ ᱱᱚᱣᱟ ᱡᱚᱦᱟᱨ ᱵᱚᱱ ᱪᱚᱞ ᱠᱮᱫ ᱛᱟᱠᱚᱣᱟ᱾ ᱢᱟ ᱛᱮᱦᱮᱧ ᱠᱷᱚᱱ ᱟᱫᱚ ᱡᱚᱦᱟᱨ ᱛᱟᱵᱚᱱ ᱯᱮ᱾ ᱛᱟᱦᱞᱮ ᱢᱟᱹᱡᱷᱤ ᱦᱟᱲᱟᱢ ᱫᱚ ᱠᱤᱱᱛᱩ ᱯᱩᱵ ᱫᱷᱟᱨᱮ ᱛᱤᱸᱜᱩ ᱠᱟᱛᱮ ᱱᱚᱣᱟ ᱠᱟᱛᱷᱟᱭ ᱞᱟᱹᱭᱟ᱾ ᱛᱟᱦᱞᱮ ᱚᱱᱮ ᱯᱚᱪᱷᱤᱢ ᱥᱮᱫ ᱥᱟᱢᱟᱝ ᱠᱟᱛᱮ ᱛᱤᱸᱜᱩᱱᱟ ᱟᱨ ᱡᱚᱛᱚ ᱜᱳᱞ ᱛᱮᱠᱚ ᱛᱤᱸᱜᱩᱱᱟ᱾ ᱱᱩᱠᱩ ᱨᱮᱱ ᱡᱟᱦᱟᱸᱭ ᱟᱠᱚᱨᱮᱱ ᱡᱟᱦᱟᱸᱭ ᱠᱚ ᱪᱷᱩᱛ ᱟᱠᱟᱱ ᱫᱚ, ᱱᱩᱠᱩ ᱵᱚᱦᱚᱜ ᱩᱵ ᱠᱚ ᱟᱬᱜᱚ ᱟᱠᱟᱫ ᱫᱚ, ᱢᱩᱸᱰᱨᱟᱹ ᱟᱠᱟᱱ ᱫᱚᱠᱚ, ᱱᱩᱠᱩ ᱡᱚᱛᱚ ᱯᱩᱵ ᱥᱮᱫ ᱥᱟᱢᱟᱝ ᱠᱟᱛᱮ ᱠᱚ ᱛᱤᱸᱜᱩᱱᱟ᱾ ᱛᱟᱦᱚᱞᱮ ᱢᱟᱹᱡᱷᱤ ᱦᱟᱲᱟᱢ ᱴᱷᱮᱱ ᱠᱷᱚᱱ ᱡᱚᱦᱟᱨ ᱠᱚ ᱮᱦᱚᱵᱟ᱾ ᱚᱱᱟ ᱢᱟᱹᱡᱷᱤ ᱜᱚᱰᱮᱛ ᱠᱷᱚᱱ ᱤᱭᱟᱹ ᱠᱟᱛᱮ ᱱᱩᱠᱩ ᱡᱚᱦᱟᱨ ᱟᱹᱪᱩᱨᱟᱠᱚ, ᱢᱟᱱᱮ ᱥᱤᱨᱜᱟᱹᱫ ᱛᱮ ᱵᱟᱠᱚ ᱡᱚᱦᱟᱨ ᱟᱹᱪᱩᱨᱟ᱾ ᱡᱟᱦᱟᱸ ᱥᱮᱫ ᱛᱮ ᱟᱵᱚᱣᱟᱜ ᱱᱟᱦᱮᱞ ᱟᱹᱪᱩᱨᱚᱜᱼᱟ, ᱡᱟᱦᱟᱸ ᱞᱮᱠᱟᱛᱮ ᱟᱵᱚ ᱵᱚᱸᱜᱟ ᱵᱚᱱ ᱪᱩᱢᱟᱹᱲᱟ ᱟᱹᱪᱩᱨ ᱠᱚᱣᱟ, ᱚᱱᱠᱟᱛᱮ ᱩᱱᱤ ᱚᱱᱠᱟ ᱠᱚ ᱡᱚᱦᱟᱨ ᱟᱹᱪᱩᱨ ᱠᱮᱫᱟ᱾ ᱥᱟᱱᱟᱢ ᱦᱚᱲᱟᱜ ᱜᱟᱱᱚᱜ ᱠᱚᱫᱚ ᱠᱚ ᱡᱚᱦᱟᱨ ᱠᱮᱫᱟ, ᱟᱨ ᱵᱟᱝ ᱜᱟᱱᱚᱜ ᱠᱚ ᱡᱟᱦᱟᱸᱭ ᱦᱩᱰᱤᱧ ᱠᱚᱫᱚ ᱟᱠᱚ ᱠᱚ ᱡᱚᱦᱟᱨᱟᱫ ᱠᱚᱣᱟ, ᱯᱮᱲᱟ ᱯᱟᱹᱲᱦᱟᱹ ᱠᱚ ᱡᱚᱦᱟᱨᱟᱫ ᱠᱚᱣᱟ᱾ ᱟᱫᱚ ᱤᱱᱠᱟᱹ ᱠᱟᱛᱮ ᱱᱚᱣᱟ ᱚᱲᱟᱜ ᱠᱚ ᱥᱮᱱ ᱮᱱᱟ᱾ ᱚᱲᱟᱜ ᱥᱮᱱ ᱠᱟᱛᱮ ᱚᱱᱟ ᱡᱟᱦᱟᱸ ᱨᱮᱠᱚ ᱵᱷᱟᱸᱰᱟᱱ ᱠᱚ ᱠᱟᱹᱢᱤᱭᱟ, ᱚᱸᱰᱮ ᱡᱟᱦᱟᱸ ᱨᱮᱠᱚ ᱜᱩᱨᱤᱡ ᱟᱠᱟᱫᱟ, ᱚᱸᱰᱮ ᱠᱚ ᱚᱱᱟ ᱠᱚ ᱫᱚᱲᱚᱢ ᱠᱮᱫᱟ᱾ ᱟᱨ ᱠᱩᱲᱤ ᱟᱭᱳ ᱦᱚᱲ ᱠᱚᱢᱟ ᱠᱚ ᱪᱟᱞᱟᱣ ᱟᱠᱟᱱ, ᱛᱟᱦᱞᱮ ᱱᱩᱠᱩ ᱜᱮ ᱯᱟᱹᱴᱭᱟᱹ ᱩᱰᱩᱠ ᱠᱟᱛᱮ ᱢᱟᱹᱡᱷᱤ ᱜᱚᱰᱮᱛ ᱠᱚ ᱯᱮᱲᱟ ᱯᱟᱹᱲᱦᱟᱹ ᱫᱩᱲᱩᱵ ᱨᱮᱱᱟᱜ ᱴᱷᱟᱶ ᱠᱚ ᱮᱢᱟᱫ ᱠᱚᱣᱟ ᱚᱲᱟᱜ ᱨᱮᱱ ᱠᱚᱲᱟ ᱜᱤᱫᱽᱨᱟᱹ ᱜᱮ᱾ ᱟᱨ ᱠᱩᱲᱤ ᱦᱚᱯᱚᱱ ᱦᱚᱸ ᱦᱟᱸᱰᱮ ᱥᱮᱱ ᱠᱟᱛᱮ ᱩᱢ ᱮᱱᱟ ᱠᱚ᱾ ᱩᱱᱠᱩ ᱦᱚᱸ ᱚᱱᱠᱟ ᱩᱵ ᱫᱚ ᱵᱟᱠᱚ ᱟᱬᱜᱚᱭᱟ᱾ ᱛᱟᱦᱞᱮ ᱩᱱᱤ ᱡᱟᱦᱟᱸᱭ ᱱᱚᱰᱮ ᱡᱟᱦᱟᱸᱭ ᱱᱟᱹᱯᱤᱛ ᱢᱮᱱᱟᱭ ᱫᱚ, ᱩᱱᱤ ᱟᱹᱛᱩ ᱨᱮᱱ, ᱱᱩᱭ ᱚᱸᱰᱮ ᱟᱹᱛᱩ ᱨᱮᱱ ᱠᱩᱲᱤ ᱦᱚᱯᱚᱱ ᱱᱩᱭ ᱥᱮᱱ ᱠᱟᱛᱮ ᱚᱱᱠᱟᱭ ᱟᱹᱜᱩᱣᱟᱱ ᱮᱨᱟ ᱡᱟᱦᱟᱸᱭ ᱢᱮᱱᱟᱭ ᱫᱚ, ᱩᱱᱤ ᱨᱟᱢᱟ ᱠᱟᱹᱴᱤᱡ ᱜᱮᱫ ᱛᱟᱠᱚᱣᱟ᱾ ᱜᱮᱫ ᱠᱟᱛᱮ ᱩᱱᱠᱩ ᱚᱱᱠᱟ ᱵᱚᱸᱜᱟ ᱦᱚᱪᱚ ᱠᱟᱛᱮ ᱩᱱᱠᱩ ᱦᱚᱸ ᱥᱟᱹᱲᱤ ᱛᱮ, ᱟᱨᱟᱜ ᱯᱟᱹᱲ ᱨᱮᱱᱟᱜ ᱥᱟᱹᱲᱤ ᱛᱮ ᱚᱱᱠᱟᱭ ᱚᱨ ᱨᱟᱠᱟᱵ ᱠᱚᱣᱟ᱾ ᱱᱚᱜᱼᱚᱭ ᱡᱟᱦᱟᱸ ᱥᱟᱹᱲᱤ ᱠᱚ ᱥᱮ ᱫᱷᱩᱛᱤ ᱛᱮᱠᱚ ᱚᱨ ᱨᱟᱠᱟᱵ ᱠᱚᱫᱚ, ᱱᱚᱣᱟ ᱦᱮᱸᱫᱮ ᱯᱟᱹᱲ ᱞᱮᱱᱠᱷᱟᱱ ᱫᱚ ᱵᱟᱭ ᱜᱟᱱᱚᱜᱼᱟ᱾ ᱱᱚᱣᱟ ᱫᱚ ᱟᱨᱟᱜ ᱯᱟᱹᱲ ᱦᱩᱭᱩᱜᱼᱟ, ᱠᱟᱨᱚᱱ ᱦᱮᱸᱫᱮ ᱠᱷᱚᱱ ᱱᱩᱠᱩ ᱫᱚᱠᱚ ᱨᱟᱠᱟᱵ ᱠᱟᱱᱟ ᱠᱚ᱾ ᱟᱨ ᱟᱠᱚ ᱡᱮ ᱩᱢᱩᱜ ᱠᱚ ᱪᱟᱞᱟᱣᱮᱱ ᱫᱚ, ᱩᱱ ᱨᱮᱜᱮ ᱡᱟᱦᱟᱸ ᱵᱷᱟᱸᱰᱟᱱ ᱨᱮᱱᱟᱜ ᱡᱟᱦᱟᱸ ᱜᱤᱨᱟᱹ ᱠᱚ ᱥᱟᱛᱮ ᱨᱮᱠᱚ ᱨᱮᱵᱮᱫ ᱫᱚᱦᱚ ᱞᱮᱫ ᱫᱚ, ᱥᱮ ᱟᱠᱟ ᱫᱚᱦᱚ ᱞᱮᱫ ᱫᱚᱠᱚ, ᱱᱚᱣᱟ ᱦᱚᱸᱠᱚ ᱤᱫᱤ ᱛᱚᱨᱟ ᱠᱮᱫᱟ, ᱚᱱᱟ ᱫᱟᱜ ᱨᱮᱠᱚ ᱵᱚᱦᱮᱞ ᱦᱚᱴᱚ ᱠᱟᱫᱟ᱾ ᱛᱟᱦᱞᱮ ᱚᱱᱠᱟᱨᱮ ᱠᱩᱲᱤ ᱦᱚᱯᱚᱱ ᱦᱚᱸ ᱦᱮᱡ ᱱᱟᱠᱚ, ᱠᱩᱲᱤ ᱦᱚᱯᱚᱱ ᱠᱚ ᱚᱱᱠᱟ ᱟᱠᱚ ᱟᱹᱛᱩ ᱥᱟᱢᱟᱝ ᱨᱮ, ᱟᱹᱛᱩ ᱵᱚᱞᱚᱱ ᱨᱮ ᱦᱚᱨ ᱫᱷᱟᱨᱮ ᱨᱮ, ᱥᱮ ᱚᱸᱰᱮ ᱜᱚᱰ ᱡᱚᱦᱟᱨ ᱠᱚ ᱚᱱᱠᱟ ᱠᱚ ᱪᱚᱞ ᱠᱮᱫᱟ᱾ ᱩᱱᱤ ᱫᱚ ᱢᱟᱹᱡᱷᱤ ᱵᱩᱰᱷᱤ ᱚᱱᱠᱟ ᱪᱚᱞ ᱦᱚᱪᱚ ᱠᱮᱫ ᱠᱚᱣᱟ᱾ ᱟᱨ ᱚᱲᱟᱜ ᱠᱚ ᱦᱮᱡ ᱮᱱ ᱠᱷᱟᱱ ᱚᱲᱟᱜ ᱠᱷᱚᱱᱟᱜ ᱟᱫᱚ ᱚᱲᱟᱜ ᱵᱷᱤᱛᱟᱹᱨ ᱠᱷᱚᱱᱟᱜ ᱦᱟᱴᱟᱜ ᱨᱮ ᱪᱟᱣᱞᱮ, ᱛᱤᱠᱤ ᱪᱟᱣᱞᱮ, ᱡᱟᱦᱟᱸ ᱦᱟᱺᱰᱤ ᱠᱚ ᱫᱚᱦᱚ ᱠᱟᱜ, ᱚᱱᱟ ᱨᱮᱱᱟᱜ ᱵᱟᱹᱴᱤ ᱨᱮᱠᱚ ᱛᱟᱝ ᱠᱮᱫᱟ᱾ ᱟᱨ ᱩᱱᱤ ᱡᱟᱦᱟᱸᱭ ᱡᱟᱶᱟᱭ ᱛᱟᱠᱚ, ᱡᱟᱦᱟᱸᱭ ᱠᱩᱴᱟᱹᱢᱟᱭ, ᱱᱩᱭ ᱢᱤᱫᱴᱟᱝ ᱴᱟᱸᱜᱟ ᱚᱲᱟᱜ ᱠᱷᱚᱱ ᱡᱟᱦᱟᱸᱭ ᱛᱩᱯᱩ ᱟᱹᱜᱩ ᱠᱟᱫᱮ, ᱚᱱᱟ ᱚᱲᱟᱜ ᱠᱷᱚᱱᱮ ᱩᱰᱩᱠ ᱠᱮᱫᱟ᱾ ᱟᱨ ᱱᱚᱣᱟ ᱦᱟᱴᱟᱜ ᱦᱮᱨᱢᱮᱫ ᱠᱟᱛᱮ, ᱟᱨ ᱚᱱᱮ ᱡᱟᱶᱟᱭ ᱫᱚ ᱦᱟᱺᱰᱤ ᱵᱟᱹᱴᱤ ᱥᱟᱵ ᱛᱚᱨᱟᱭᱟ, ᱚᱱᱟ ᱨᱟᱪᱟ ᱥᱟᱵ ᱠᱟᱛᱮ ᱨᱟᱪᱟ ᱨᱮᱠᱚ ᱟᱬᱜᱚᱭᱮᱱᱟ᱾ ᱚᱸᱰᱮ ᱠᱚ ᱟᱫᱚ ᱠᱩᱴᱟᱹᱢ ᱮᱦᱚᱵ ᱠᱮᱫᱟ᱾ ᱱᱚᱜᱼᱚᱭ ᱡᱮ ᱨᱟᱪᱟ ᱨᱮᱠᱚ ᱠᱩᱴᱟᱹᱢ ᱠᱚᱣᱟ, ᱯᱳᱭᱞᱳ ᱫᱚ ᱢᱟᱨᱟᱝ ᱵᱩᱨᱩ ᱠᱚ ᱮᱢᱟᱭᱟ᱾